ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱤᱧ ᱥᱮᱱ ᱠᱷᱚᱱ ᱡᱤᱥᱩ ᱢᱟᱹᱥᱤ ᱧᱩᱛᱩᱢ ᱛᱮ ᱡᱚᱦᱟᱨ᱾ ᱤᱧᱟᱹᱜ ᱧᱩᱛᱩᱢ ᱫᱚ ᱯᱟᱥᱴᱚᱨ ᱨᱚᱢᱮᱥ ᱢᱩᱨᱢᱩ, ᱠᱚᱠᱲᱟᱡᱷᱟᱲ, ᱟᱥᱟᱢ᱾ ᱵᱚᱭᱦᱟ ᱢᱤᱥᱨᱟ ᱠᱚ, ᱛᱮᱦᱮᱧ ᱠᱷᱟᱴᱚ ᱛᱮ ᱢᱤᱫ ᱵᱟᱨ ᱠᱟᱛᱷᱟ, ᱤᱥᱚᱨᱟᱜ ᱠᱟᱛᱷᱟ ᱞᱟᱹᱭ ᱞᱟᱹᱜᱤᱫ ᱟᱯᱮ ᱴᱷᱮᱱ ᱤᱧ ᱦᱩᱫᱤᱥ ᱠᱟᱫᱟ᱾ ᱟᱨ ᱛᱮᱦᱮᱧᱟᱜ ᱵᱤᱥᱚᱭ ᱫᱚᱵᱚᱱ ᱧᱟᱢ ᱮᱫᱟ ᱠᱟᱹᱭ ᱟᱨ ᱤᱠᱟᱹ᱾ ᱟᱫᱚ ᱱᱚᱣᱟ ᱜᱟᱞᱢᱟᱨᱟᱣ ᱞᱟᱦᱟᱨᱮ ᱠᱷᱟᱴᱚ ᱢᱟᱪᱷᱟ ᱤᱥᱚᱨ ᱴᱷᱮᱱ ᱵᱚᱱ ᱠᱚᱭᱟ, ᱡᱚᱛᱚ ᱦᱚᱲ ᱢᱮᱫ ᱵᱚᱱ ᱡᱟᱹᱯᱤᱫᱟ᱾ ᱫᱟᱭᱟ ᱢᱟᱭᱟ ᱛᱮ ᱯᱮᱨᱮᱡ ᱪᱚᱴ ᱥᱮᱨᱢᱟ ᱨᱮᱱ ᱡᱤᱣᱤᱫ ᱤᱥᱚᱨ ᱵᱟᱵᱟ, ᱜᱩᱱ ᱱᱟᱡᱽ ᱟᱞᱮ ᱥᱟᱨᱦᱟᱣᱮᱫ ᱢᱮᱭᱟ ᱤᱥᱚᱨ ᱵᱟᱵᱟ᱾ ᱮᱱᱛᱮ ᱟᱢ ᱫᱚ ᱢᱚᱡᱽ ᱚᱠᱛᱮᱢ ᱮᱢ ᱠᱟᱜ ᱞᱮᱭᱟ ᱟᱢᱟᱜ ᱠᱟᱛᱷᱟ ᱠᱚ ᱵᱟᱰᱟᱭ ᱩᱨᱩᱢ ᱞᱟᱹᱜᱤᱫ ᱟᱨ ᱜᱟᱞᱢᱟᱨᱟᱣ ᱞᱟᱹᱜᱤᱫ᱾ ᱯᱨᱚᱵᱷᱩ, ᱛᱮᱦᱮᱧ ᱛᱤᱱᱟᱹᱜ ᱦᱚᱲ ᱫᱚ ᱱᱚᱣᱟ ᱯᱨᱳᱜᱨᱟᱢ ᱞᱮ ᱥᱮᱞᱮᱫ ᱠᱟᱱᱟ, ᱟᱞᱮᱭᱟᱜ ᱢᱚᱱ ᱚᱱᱛᱚᱨ ᱡᱷᱤᱡ ᱛᱟᱞᱮ ᱢᱮ, ᱟᱢᱟᱜ ᱥᱟᱹᱨᱤ ᱦᱚᱨ ᱠᱚ ᱵᱟᱰᱟᱭ ᱞᱟᱹᱜᱤᱫ ᱟᱨ ᱚᱱᱠᱟᱛᱮ ᱡᱮᱢᱚᱱ ᱟᱞᱮᱭᱟᱜ ᱡᱤᱣᱤ ᱞᱮ ᱵᱟᱧᱪᱟᱣ ᱫᱟᱲᱮᱭᱟᱜ᱾ ᱡᱚᱛᱚ ᱞᱮᱠᱟᱱ ᱱᱮᱦᱚᱨ ᱠᱚᱭᱮᱢ ᱟᱸᱡᱚᱢ ᱠᱮᱫ ᱧᱩᱛᱩᱢ ᱛᱮᱞᱮ ᱥᱟᱨᱦᱟᱣ ᱠᱮᱫ ᱢᱮᱭᱟ, ᱟᱢᱨᱮᱱ ᱫᱩᱞᱟᱹᱲᱤᱭᱟᱹ ᱦᱚᱯᱚᱱ ᱟᱨ ᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱵᱚᱭᱦᱟ ᱢᱤᱥᱨᱟ ᱠᱚ, ᱱᱚᱣᱟ ᱚᱠᱛᱮ ᱨᱮ ᱠᱷᱟᱴᱚ ᱢᱟᱪᱷᱟᱛᱮ ᱢᱤᱫ ᱵᱟᱨ ᱠᱟᱛᱷᱟᱧ ᱜᱟᱞᱢᱟᱨᱟᱣ ᱟᱵᱚᱱᱟ, ᱟᱨ ᱚᱱᱟ ᱫᱚᱵᱚᱱ ᱧᱟᱢ ᱮᱫᱟ ᱠᱟᱹᱭ ᱟᱨ ᱤᱠᱟᱹ᱾ ᱡᱚᱛᱚ ᱦᱚᱲ ᱵᱚᱱ ᱵᱟᱰᱟᱭᱟ ᱠᱟᱹᱭ ᱟᱨ ᱤᱠᱟᱹ᱾ ᱠᱟᱹᱭ ᱠᱷᱚᱱ ᱫᱚ ᱦᱤᱡᱩᱜ ᱠᱟᱱᱟ ᱢᱚᱨᱚᱱ, ᱟᱨ ᱤᱠᱟᱹ ᱠᱷᱚᱱ ᱫᱚ ᱦᱤᱡᱩᱜ ᱠᱟᱱᱟ ᱡᱤᱭᱚᱱ᱾ ᱚᱠᱚᱭ ᱫᱚ ᱤᱥᱚᱨ ᱛᱮᱦᱮᱧ ᱤᱠᱟᱹᱭ ᱮᱢ ᱫᱟᱲᱮᱭᱟᱵᱚᱱ, ᱥᱮ ᱡᱟᱦᱟᱸᱭ ᱦᱚᱲ ᱡᱩᱫᱤ ᱤᱥᱚᱨ ᱤᱠᱟᱹᱭ ᱮᱢᱟᱭ ᱠᱷᱟᱱ, ᱩᱱᱤ ᱫᱚ ᱤᱥᱚᱨᱟᱜ ᱨᱟᱡᱽ ᱨᱮ ᱟᱹᱭᱫᱟᱹᱨᱤ ᱞᱟᱹᱜᱤᱫ ᱢᱤᱫᱴᱮᱱ ᱦᱚᱠ ᱮ ᱧᱟᱢ ᱮᱫᱟ᱾ ᱵᱚᱭᱦᱟ ᱢᱤᱥᱨᱟ, ᱛᱮᱦᱮᱧ ᱚᱱᱟ ᱵᱤᱥᱚᱭ ᱨᱮ ᱟᱵᱚ ᱵᱚᱱ ᱜᱟᱞᱢᱟᱨᱟᱣᱟ ᱡᱮ ᱟᱵᱚ ᱵᱚᱱ ᱵᱟᱰᱟᱭᱟ, ᱨᱳᱢᱤᱭᱳ 3 ᱨᱮᱭᱟᱜ 23 ᱨᱮ ᱚᱞ ᱟᱠᱟᱱᱟ ᱡᱮ ᱥᱟᱱᱟᱢ ᱠᱚᱠᱚ ᱠᱟᱹᱭ ᱟᱠᱟᱫᱟ ᱟᱨ ᱤᱥᱚᱨᱟᱜ ᱴᱷᱚᱱᱚᱠ ᱠᱷᱚᱱ ᱠᱚ ᱮᱲᱟᱱ ᱜᱮᱭᱟ᱾ ᱟᱵᱚ ᱫᱚ ᱛᱮᱦᱮᱧ ᱥᱟᱱᱟᱢ ᱠᱚᱵᱚᱱ ᱠᱟᱹᱭ ᱟᱠᱟᱫᱟ, ᱟᱫᱟᱢ ᱥᱮᱱ ᱠᱷᱚᱱ ᱠᱟᱹᱭ ᱵᱚᱥ ᱨᱮᱱ ᱠᱟᱱᱟ ᱵᱚᱱ, ᱟᱨ ᱛᱮᱦᱮᱧ ᱠᱟᱹᱭ ᱫᱚ ᱯᱟᱸᱡᱟ ᱦᱟᱞᱟᱜ ᱠᱟᱱᱟ᱾ ᱟᱨ ᱚᱱᱮ ᱚᱱᱟ ᱠᱟᱹᱭ ᱫᱚ ᱢᱚᱨᱚᱱ ᱥᱮ ᱱᱚᱨᱚᱠ ᱨᱮᱱ ᱵᱷᱟᱹᱜᱤᱫᱟᱨᱤ ᱦᱩᱭ ᱦᱚᱪᱚ ᱵᱚᱱ᱾ ᱟᱨ ᱚᱱᱟᱛᱮ ᱛᱮᱦᱮᱧ ᱵᱚᱱ ᱧᱮᱞᱟ ᱡᱮ ᱪᱮᱫ ᱟᱵᱚ ᱵᱚᱱ ᱠᱟᱹᱭ ᱟᱠᱟᱫ ᱨᱮ ᱚᱠᱟ ᱞᱮᱠᱟᱛᱮ ᱟᱵᱚ ᱴᱷᱮᱱ ᱤᱠᱟᱹ ᱦᱩᱭᱩᱜᱼᱟ ᱥᱮ ᱪᱮᱫ ᱞᱮᱠᱟᱛᱮ ᱤᱥᱚᱨ ᱴᱷᱮᱱ ᱠᱷᱚᱱ ᱤᱠᱟᱹ ᱵᱚᱱ ᱧᱟᱢᱟ᱾ ᱟᱫᱚ ᱠᱷᱟᱴᱚ ᱛᱮ ᱟᱵᱚ ᱢᱤᱫᱴᱮᱱ ᱵᱷᱟᱹᱜᱤ ᱥᱚᱢᱵᱟᱫ ᱵᱚᱱ ᱧᱮᱞᱟ, ᱟᱨ ᱚᱱᱟ ᱫᱚᱵᱚᱱ ᱧᱮᱞᱟ ᱨᱳᱢᱤᱭᱳ 4 ᱨᱮᱭᱟᱜ 7-8᱾ ᱟᱫᱚ ᱚᱱᱟᱧ ᱯᱟᱲᱦᱟᱣ ᱟᱸᱡᱚᱢ ᱵᱚᱱᱟ ᱡᱤᱥᱩ ᱢᱟᱹᱥᱤ ᱧᱩᱛᱩᱢ ᱛᱮ᱾ ᱱᱚᱝᱠᱟ ᱚᱞ ᱟᱠᱟᱱᱟ, ᱵᱷᱟᱹᱜᱟᱱ ᱜᱮᱭᱟ ᱠᱚ ᱩᱱᱠᱩ ᱫᱚ ᱚᱠᱚᱭ ᱵᱮᱫᱷᱚᱨᱚᱢᱟᱜ ᱠᱚ ᱤᱠᱟᱹ ᱟᱠᱟᱱ ᱛᱟᱠᱚ, ᱟᱨ ᱚᱠᱚᱭᱟᱜ ᱯᱟᱯ ᱜᱷᱟᱹᱴᱤ ᱫᱟᱯᱟᱞ ᱟᱠᱟᱱ ᱛᱟᱠᱚ᱾ ᱵᱷᱟᱹᱜᱟᱱ ᱜᱮᱭᱟᱭ ᱩᱱᱤ ᱦᱚᱲ ᱚᱠᱚᱭᱟᱜ ᱠᱟᱹᱭ ᱯᱨᱚᱵᱷᱩ ᱫᱚ ᱵᱟᱝ ᱜᱮ ᱞᱮᱠᱷᱟᱭᱮᱫ ᱛᱟᱭ᱾ ᱵᱚᱭᱦᱟ ᱢᱤᱥᱨᱟ ᱠᱚ, ᱛᱮᱦᱮᱧ ᱱᱚᱰᱮ ᱠᱷᱚᱱ ᱵᱚᱱ ᱵᱟᱰᱟᱭ ᱫᱟ ᱥᱮ ᱵᱚᱱ ᱟᱸᱡᱚᱢ ᱫᱟ, ᱚᱠᱚᱭ ᱦᱚᱲ ᱫᱚ ᱯᱨᱚᱵᱷᱩ ᱠᱟᱹᱭ ᱠᱚ ᱤᱠᱟᱹ ᱟᱠᱟᱫ ᱛᱟᱭ, ᱥᱮ ᱚᱠᱚᱭᱟᱜ ᱯᱟᱯ ᱜᱷᱟᱹᱴ ᱠᱚᱫᱚ ᱫᱟᱯᱟᱞ ᱟᱠᱟᱱ ᱛᱟᱭ, ᱥᱮ ᱚᱠᱚᱭᱟᱜ ᱠᱟᱹᱭ ᱠᱚᱫᱚ ᱤᱥᱚᱨ ᱴᱷᱮᱱ ᱵᱟᱝ ᱞᱮᱠᱷᱟᱜ ᱠᱟᱱ, ᱩᱱᱤ ᱫᱚᱭ ᱵᱷᱟᱹᱜᱟᱱ ᱜᱮᱭᱟ᱾ ᱛᱚᱵᱮ ᱛᱮᱦᱮᱧ ᱟᱵᱚ ᱵᱚᱱ ᱱᱚᱰᱮ ᱵᱚᱱ ᱜᱟᱞᱢᱟᱨᱟᱣᱟ ᱡᱮ ᱟᱵᱚᱣᱟᱜ ᱠᱟᱹᱭ ᱫᱚ ᱚᱠᱟ ᱞᱮᱠᱟᱛᱮ ᱤᱠᱟᱹᱜ ᱛᱟᱵᱚᱱᱟ, ᱥᱮ ᱪᱮᱫ ᱞᱮᱠᱟᱛᱮ ᱟᱵᱚ ᱫᱚ ᱯᱨᱚᱵᱷᱩ ᱴᱷᱮᱱ ᱤᱠᱟᱹ ᱵᱚᱱ ᱧᱟᱢᱟ᱾ ᱥᱟᱹᱨᱤᱜᱮ ᱛᱤᱱᱟᱹᱜ ᱦᱚᱲ ᱯᱮ ᱵᱟᱰᱟᱭ ᱟᱠᱟᱫᱟ ᱥᱮᱯᱮ ᱯᱟᱲᱦᱟᱣ ᱟᱠᱟᱫᱟ, ᱱᱚᱝᱠᱟᱱᱟᱜ ᱠᱟᱛᱷᱟ ᱠᱚ ᱢᱮᱱᱟᱜᱼᱟ᱾ ᱡᱚᱦᱚᱱᱮ ᱢᱮᱱᱫᱟ ᱡᱮ ᱱᱚᱝᱠᱟᱱ ᱠᱟᱹᱭ ᱠᱚ ᱢᱮᱱᱟᱜᱼᱟ, ᱟᱨ ᱚᱱᱟ ᱫᱚ ᱜᱩᱡᱩᱜ ᱥᱮᱱᱟᱜ ᱠᱟᱹᱭ ᱫᱚ ᱵᱟᱝ ᱠᱟᱱᱟ᱾ ᱟᱨ ᱚᱱᱟ ᱫᱚᱵᱚᱱ ᱧᱮᱞᱟ 1 ᱡᱚᱦᱚᱱ 5 ᱨᱮᱱᱟᱜ 16-17 ᱨᱮ, ᱚᱸᱰᱮᱧ ᱯᱟᱲᱦᱟᱣ ᱟᱸᱡᱚᱢ ᱵᱚᱱᱟ᱾ ᱚᱸᱰᱮ ᱱᱚᱝᱠᱟ ᱚᱞ ᱠᱟᱱᱟ, 1 ᱡᱚᱦᱚᱱ 5 ᱨᱮᱱᱟᱜ 16-17᱾ ᱡᱟᱦᱟᱸᱭ ᱦᱚᱲ ᱟᱡ ᱨᱮᱱ ᱵᱚᱭᱦᱟ ᱠᱟᱹᱠᱟᱹᱭ ᱠᱟᱱᱮ ᱧᱮᱞ ᱞᱮᱠᱷᱟᱱ ᱜᱩᱡᱩᱜ ᱥᱮᱱᱟᱜ ᱵᱟᱝ ᱠᱟᱱᱟ ᱢᱤᱫᱴᱮᱱ ᱠᱟᱹᱭ ᱜᱮ, ᱮᱸᱰᱮ ᱠᱷᱟᱱᱮ ᱠᱚᱭ ᱡᱚᱝᱟ ᱟᱨ ᱡᱤᱭᱚᱱ ᱮᱢᱟᱭᱟ᱾ ᱢᱮᱛᱟᱜ ᱢᱮ, ᱩᱱᱠᱩ ᱜᱮ ᱚᱠᱚᱭ ᱜᱩᱡᱩᱜ ᱥᱮᱱᱟᱜ ᱠᱟᱹᱭ ᱵᱟᱠᱚ ᱠᱟᱹᱭᱟ᱾ ᱜᱩᱡᱩᱜ ᱥᱮᱱᱟᱜ ᱠᱟᱹᱭ ᱢᱮᱱᱟᱜᱼᱟ, ᱚᱱᱟ ᱨᱮᱭᱟᱝ ᱫᱚ ᱵᱟᱹᱧ ᱢᱮᱱ ᱮᱫᱟ ᱱᱮᱦᱚᱨᱚᱜ ᱟᱭ ᱢᱮᱱᱛᱮ ᱫᱚ᱾ ᱡᱚᱛᱚ ᱵᱮᱫᱷᱚᱨᱚᱢ ᱜᱮ ᱠᱟᱹᱭ ᱠᱟᱱᱟ ᱟᱨ ᱜᱩᱡᱩᱜ ᱥᱮᱱᱟᱜ ᱟᱜ ᱵᱟᱝ ᱠᱟᱱᱟ ᱠᱟᱹᱭ ᱦᱚᱸ ᱢᱮᱱᱟᱜᱼᱟ᱾ ᱵᱚᱭᱦᱟ ᱢᱤᱥᱨᱟ ᱠᱚ, ᱛᱤᱱᱟᱹᱜ ᱦᱚᱲ ᱱᱚᱣᱟ ᱯᱮ ᱯᱟᱲᱦᱟᱣ ᱟᱠᱟᱫ ᱛᱟᱵᱚᱱᱟ ᱥᱮ ᱯᱮ ᱜᱟᱱᱰᱚᱱ ᱟᱠᱟᱫᱟ ᱱᱚᱣᱟ ᱵᱤᱥᱚᱭ ᱨᱮ, ᱡᱮ ᱜᱩᱡᱩᱜ ᱥᱮᱱᱟᱜ ᱵᱟᱝ ᱠᱟᱱᱟ ᱠᱟᱹᱭ ᱫᱚ ᱚᱠᱟ ᱞᱮᱠᱟᱱᱟᱜ ᱠᱟᱹᱭ ᱠᱟᱱᱟ? ᱟᱨ ᱚᱱᱟᱛᱮ ᱱᱚᱰᱮ ᱫᱚ ᱡᱚᱦᱚᱱ ᱫᱚᱭ ᱢᱮᱱᱫᱟ, ᱢᱤᱫᱴᱮᱱ ᱵᱚᱭᱦᱟ ᱡᱩᱫᱤ ᱜᱩᱡᱩᱜ ᱥᱮᱱᱟᱜ ᱵᱟᱝ ᱠᱟᱱᱟ ᱠᱟᱹᱭᱮ ᱠᱟᱹᱭ ᱠᱟᱜ ᱠᱷᱟᱱ, ᱩᱱᱤ ᱧᱩᱛᱩᱢ ᱛᱮ ᱱᱮᱦᱚᱨᱚᱜᱼᱟ᱾ ᱟᱨ ᱱᱚᱰᱮᱭ ᱢᱮᱱᱫᱟ ᱡᱮ ᱡᱚᱛᱚ ᱠᱟᱹᱭ ᱜᱮ ᱵᱮᱫᱷᱚᱨᱚᱢ ᱠᱟᱱᱟ, ᱟᱨ ᱵᱮᱫᱷᱚᱨᱚᱢ ᱨᱮᱱᱟᱜ ᱠᱩᱲᱟᱹᱭ ᱫᱚ ᱠᱟᱱᱟ ᱢᱚᱨᱚᱱ᱾ ᱟᱨ ᱚᱱᱟᱛᱮ ᱱᱚᱰᱮ ᱡᱚᱦᱚᱱ ᱫᱚᱭ ᱢᱮᱱᱫᱟ, ᱟᱨ ᱪᱮᱫ ᱜᱩᱡᱩᱜ ᱥᱮᱱᱟᱜ ᱵᱟᱝ ᱠᱟᱱᱟ ᱠᱟᱹᱭ᱾ ᱵᱚᱭᱦᱟ ᱢᱤᱥᱨᱟ ᱠᱚ, ᱛᱤᱦᱤᱧ ᱚᱠᱟ ᱞᱮᱠᱟᱱᱟᱜ ᱠᱟᱹᱭ ᱫᱚ ᱜᱩᱡᱩᱜ ᱥᱮᱱᱟᱜ ᱵᱟᱝ ᱠᱟᱱᱟ? ᱮᱱᱛᱮ ᱡᱚᱛᱚ ᱜᱮ ᱵᱮᱫᱷᱚᱨᱚᱢ ᱠᱟᱱ ᱠᱟᱹᱭ ᱢᱟ, ᱢᱮᱱᱠᱷᱟᱱ ᱚᱠᱟ ᱞᱮᱠᱟᱱᱟᱜ ᱠᱟᱹᱭ ᱫᱚ ᱜᱩᱡᱩᱜ ᱥᱮᱱᱟᱜ ᱠᱟᱹᱭ ᱫᱚ ᱵᱟᱝ ᱠᱟᱱᱟ᱾ ᱟᱫᱚ ᱱᱚᱣᱟ ᱠᱚ ᱵᱤᱥᱚᱭ ᱨᱮ ᱟᱵᱚ ᱢᱤᱫ ᱵᱟᱨ ᱠᱟᱛᱷᱟ ᱵᱚᱱ ᱧᱮᱞᱟ ᱡᱮ ᱠᱟᱹᱭ ᱫᱚ ᱚᱠᱟ ᱞᱮᱠᱟᱛᱮ ᱟᱵᱚ ᱤᱥᱚᱨ ᱟᱵᱚᱣᱟᱜ ᱮ ᱫᱟᱯᱟᱞᱟ ᱥᱮ ᱤᱥᱚᱨ ᱮ ᱤᱠᱟᱹᱭ ᱛᱟᱵᱚᱱᱟ, ᱚᱠᱟ ᱞᱮᱠᱟᱱᱟᱜ ᱠᱟᱹᱭ ᱟᱨ ᱚᱠᱟ ᱞᱮᱠᱟᱱᱟᱜ ᱠᱟᱹᱭ ᱫᱚ ᱥᱟᱵ ᱫᱚᱦᱚᱭᱟ ᱟᱨ ᱚᱱᱮ ᱚᱱᱟ ᱫᱚ ᱢᱚᱨᱚᱱ ᱦᱩᱭᱩᱜ᱾ ᱛᱮᱦᱮᱧ ᱟᱵᱚ ᱢᱤᱫ ᱵᱟᱨ ᱠᱟᱛᱷᱟ ᱥᱮ ᱢᱤᱫ ᱵᱟᱨ ᱵᱤᱥᱚᱭ ᱨᱮ ᱟᱵᱚᱧ ᱞᱟᱹᱭ ᱟᱵᱚᱱᱟ᱾ ᱟᱵᱚ ᱵᱚᱱ ᱧᱮᱞᱟ ᱜᱮᱱᱮᱥᱤᱥ 3 ᱨᱮᱭᱟᱜ 8 ᱠᱷᱚᱱ 10 ᱫᱷᱟᱹᱵᱤᱡ, ᱟᱨ ᱚᱱᱟ ᱫᱚ ᱯᱟᱹᱦᱤᱞᱟᱜ ᱠᱟᱹᱭ ᱠᱟᱱᱟ᱾ ᱚᱸᱰᱮ ᱵᱚᱱ ᱧᱮᱞ ᱞᱮᱠᱷᱟᱱ ᱛᱤᱱᱨᱮ ᱟᱫᱟᱢ ᱟᱨ ᱦᱟᱣᱟ ᱫᱚ ᱚᱠᱟᱴᱟᱜ ᱤᱥᱚᱨᱮ ᱢᱟᱱᱟ ᱞᱮᱫ ᱠᱤᱱ ᱢᱟᱱᱟ ᱫᱟᱨᱮ ᱡᱚ, ᱟᱨ ᱚᱱᱟ ᱠᱤᱱ ᱡᱚᱢ ᱠᱮᱫᱟ, ᱵᱤᱧ ᱴᱷᱮᱱ ᱠᱤᱱ ᱵᱩᱞᱟᱹᱣ ᱦᱚᱪᱚᱭᱮᱱ ᱛᱮ᱾ ᱟᱨ ᱚᱸᱰᱮ ᱵᱚᱱ ᱯᱟᱲᱦᱟᱣ ᱞᱮᱠᱷᱟᱱ ᱵᱚᱱ ᱧᱟᱢᱟ ᱡᱮ ᱨᱮᱭᱟᱲ ᱵᱮᱞᱟ ᱛᱤᱱᱨᱮ ᱤᱥᱚᱨ ᱫᱚ ᱮᱫᱮᱱ ᱵᱟᱜᱟᱱ ᱨᱮ ᱦᱮᱡ ᱮᱱᱟ ᱟᱨ ᱩᱱᱠᱤᱱ ᱫᱚ ᱵᱚᱛᱚᱨ ᱛᱮᱠᱤᱱ ᱫᱟᱹᱲ ᱠᱮᱫᱟ ᱟᱨ ᱩᱱᱠᱤᱱ ᱫᱚᱠᱤᱱ ᱪᱩᱠᱩᱭᱮᱱᱟ ᱟᱨ ᱤᱥᱚᱨ ᱫᱚ ᱩᱱᱠᱤᱱᱮ ᱦᱚᱦᱚᱣᱟᱫ ᱠᱤᱱᱟ᱾ ᱥᱟᱹᱨᱤᱜᱮ ᱪᱮᱫ ᱤᱥᱚᱨ ᱫᱚ ᱵᱟᱭ ᱵᱟᱰᱟᱭ ᱠᱟᱱ ᱛᱟᱦᱮᱸ ᱠᱟᱱᱟ? ᱡᱟᱹᱨᱩᱲᱮ ᱵᱟᱰᱟᱭ ᱠᱟᱱ ᱛᱟᱦᱮᱸ ᱠᱟᱱᱟ᱾ ᱮᱱᱛᱮᱫ ᱟᱵᱚ ᱤᱵᱨᱤ 4 ᱨᱮᱱᱟᱜ 13 ᱨᱮᱵᱚᱱ ᱧᱮᱞ ᱠᱷᱟᱱ ᱚᱸᱰᱮ ᱵᱚᱱ ᱧᱟᱢᱟ ᱡᱮ ᱤᱥᱚᱨ ᱴᱷᱮᱱ ᱫᱚ ᱡᱚᱛᱚ ᱠᱷᱩᱞᱟᱹ ᱟᱨ ᱚᱴᱟᱜ ᱜᱮᱭᱟ, ᱚᱠᱚᱭ ᱦᱚᱸ ᱵᱟᱵᱚᱱ ᱪᱩᱠᱩ ᱫᱟᱲᱮᱭᱟᱜᱼᱟ᱾ ᱟᱨ ᱚᱱᱟ ᱤᱭᱟᱹᱛᱮ ᱱᱚᱰᱮ ᱵᱚᱱ ᱧᱮᱞ ᱮᱫᱟ, ᱟᱫᱟᱢ ᱟᱨ ᱦᱟᱣᱟ ᱫᱚ ᱩᱱᱠᱤᱱ ᱫᱚᱠᱤᱱ ᱪᱩᱠᱩ ᱠᱟᱱ ᱛᱟᱦᱮᱸ ᱠᱟᱱᱟ᱾ ᱪᱮᱫ ᱤᱥᱚᱨ ᱵᱟᱭ ᱵᱟᱰᱟᱭ ᱞᱮᱫᱟ? ᱪᱮᱫ ᱤᱥᱚᱨ ᱫᱚ ᱵᱟᱭ ᱧᱮᱞᱮᱫ ᱠᱤᱱ ᱛᱟᱦᱮᱸ ᱠᱟᱱᱟ? ᱥᱟᱹᱴᱤ ᱜᱮ ᱧᱮᱞᱮᱫ ᱠᱤᱱ ᱛᱟᱦᱮᱱ ᱜᱮᱭᱟ᱾ ᱢᱮᱱᱠᱷᱟᱱ ᱟᱵᱚ ᱱᱚᱰᱮ ᱵᱚᱱ ᱧᱮᱞᱟ ᱡᱮ ᱩᱱᱠᱤᱱ ᱫᱚ ᱚᱱᱟ ᱚᱠᱟᱴᱟᱜ ᱮ ᱢᱟᱱᱟ ᱞᱮᱫ ᱠᱤᱱ, ᱚᱱᱟ ᱠᱤᱱ ᱡᱚᱢ ᱠᱮᱫᱟ ᱟᱨ ᱟᱹᱠᱤᱱ ᱠᱤᱱ ᱵᱟᱰᱟᱭᱮᱱᱟ ᱩᱞᱩᱢ ᱜᱮᱭᱟ ᱠᱤᱱ ᱢᱮᱱᱛᱮ, ᱟᱨ ᱩᱱᱠᱤᱱ ᱫᱚᱠᱤᱱ ᱫᱟᱹᱲ ᱠᱮᱫᱟ᱾ ᱵᱚᱭᱦᱟ ᱢᱤᱥᱨᱟ ᱠᱚ, ᱱᱚᱰᱮ ᱠᱷᱚᱱ ᱟᱵᱚ ᱪᱮᱫ ᱵᱚᱱ ᱧᱟᱢ ᱮᱫᱟ? ᱯᱟᱹᱦᱤᱞᱟᱜ ᱠᱟᱹᱭ ᱨᱮ ᱱᱚᱰᱮ ᱵᱚᱱ ᱧᱟᱢ ᱮᱫᱟ, ᱩᱱᱠᱤᱱ ᱫᱚ ᱚᱠᱟᱴᱟᱜ ᱤᱥᱚᱨ ᱦᱩᱠᱩᱢᱮ ᱮᱢᱟᱜ ᱠᱤᱱ ᱛᱟᱦᱮᱱᱟ, ᱟᱞᱚᱵᱮᱱ ᱡᱚᱢᱟ, ᱥᱮ ᱚᱱᱟ ᱵᱮᱱ ᱡᱚᱢ ᱞᱮᱠᱷᱟᱡ ᱵᱮᱱ ᱜᱩᱡᱩᱜᱼᱟ ᱢᱮᱱᱛᱮ᱾ ᱢᱮᱱᱠᱷᱟᱱ ᱩᱱᱠᱤᱱ ᱫᱚ ᱚᱱᱟ ᱡᱚᱢ ᱠᱟᱛᱮᱫ ᱟᱹᱠᱤᱱᱟᱜ ᱫᱚᱥ ᱥᱮ ᱟᱹᱠᱤᱱᱟᱜ ᱚᱠᱟ ᱠᱟᱹᱭ ᱫᱚ ᱤᱥᱚᱨ ᱴᱷᱮᱱ ᱵᱟᱹᱠᱤᱱ ᱥᱩᱨ ᱞᱮᱱᱟ, ᱵᱤᱪᱠᱚᱢ ᱩᱱᱠᱤᱱ ᱫᱚᱠᱤᱱ ᱪᱩᱠᱩᱭᱮᱱᱟ᱾ ᱱᱚᱣᱟ ᱫᱚ ᱯᱟᱹᱦᱤᱞᱟᱜ ᱮᱛᱚᱦᱚᱵ ᱠᱟᱹᱭ ᱵᱚᱱ ᱧᱮᱞᱟ, ᱥᱮ ᱚᱱᱟ ᱠᱷᱚᱱ ᱟᱨᱦᱚᱸ ᱮᱛᱚᱦᱚᱵ ᱠᱟᱹᱭ ᱵᱚᱱ ᱧᱮᱞ ᱞᱮᱠᱷᱟᱱ, ᱚᱠᱚᱭ ᱫᱚ ᱠᱟᱹᱭ ᱨᱮᱱ ᱟᱯᱟᱛ ᱠᱟᱱᱟᱭ? ᱥᱚᱭᱛᱟᱱ᱾ ᱟᱨ ᱩᱱᱤ ᱫᱚ ᱢᱤᱫᱴᱮᱱ ᱩᱥᱩᱞ ᱢᱚᱱᱚᱜ ᱥᱮ ᱢᱤᱫᱴᱮᱱ ᱵᱟᱹᱰᱟᱹᱭ ᱢᱚᱱᱚᱜ ᱥᱮᱫ ᱛᱮ ᱩᱱᱤ ᱫᱚ ᱤᱥᱚᱨ ᱴᱷᱮᱱ ᱠᱷᱚᱱᱮ ᱪᱷᱤᱱᱜᱟᱹᱣᱱᱟ ᱥᱮ ᱤᱥᱚᱨ ᱴᱷᱮᱱ ᱠᱷᱚᱱᱮ ᱞᱟᱜᱟ ᱧᱩᱨᱦᱟᱹ ᱦᱚᱪᱚᱭᱮᱱᱟ, ᱚᱠᱟ ᱫᱚ ᱟᱡ ᱴᱷᱚᱱᱚᱠ ᱴᱷᱚᱥᱚᱠᱮ ᱛᱟᱦᱮᱸ ᱠᱟᱱ᱾ ᱟᱨ ᱩᱱᱤ ᱫᱚ ᱵᱟᱹᱰᱟᱹᱭᱮᱱᱟ, ᱟᱨ ᱚᱱᱠᱟᱛᱮ ᱩᱱᱤ ᱫᱚᱭ ᱞᱟᱜᱟ ᱧᱩᱨ ᱦᱚᱪᱚᱭᱮᱱᱟ᱾ ᱡᱮᱦᱮᱡᱠᱮᱞ 28 ᱨᱮᱱᱟᱜ 13 ᱠᱷᱚᱱ 17 ᱫᱷᱟᱹᱵᱤᱡ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ᱾ ᱟᱨ ᱚᱱᱟᱜᱮ ᱫᱚᱥᱟᱨ ᱯᱟᱛᱨᱟᱥ 2 ᱨᱮᱭᱟᱜ 4 ᱨᱮᱵᱚᱱ ᱧᱮᱞ ᱞᱮᱠᱷᱟᱱ ᱚᱸᱰᱮ ᱦᱚᱸᱵᱚᱱ ᱧᱟᱢᱟ ᱡᱮ ᱩᱱᱠᱩ ᱫᱚ ᱚᱠᱚᱭ ᱫᱩᱛ ᱠᱚ ᱛᱟᱦᱮᱸ ᱠᱟᱱ, ᱩᱱᱠᱩ ᱫᱚ ᱠᱚ ᱠᱟᱹᱭ ᱠᱮᱫᱟ ᱟᱨ ᱤᱥᱚᱨ ᱵᱟᱭ ᱤᱠᱟᱹ ᱞᱮᱫ ᱛᱟᱠᱚᱣᱟ᱾ ᱢᱮᱱᱠᱷᱟᱱ ᱪᱮᱫᱟᱜ ᱵᱟᱭ ᱤᱠᱟᱹ ᱞᱮᱫ ᱛᱟᱠᱚᱣᱟ? ᱱᱚᱣᱟ ᱵᱤᱥᱚᱭ ᱨᱮ ᱥᱟᱨᱮᱡᱟᱜ ᱨᱮ ᱟᱵᱚ ᱵᱚᱱ ᱧᱮᱞᱟ᱾ ᱚᱠᱟ ᱫᱚ ᱟᱫᱟᱢ ᱦᱟᱣᱟ ᱵᱚᱱ ᱧᱮᱞᱮᱫ ᱠᱟᱱ, ᱩᱱᱠᱤᱱ ᱫᱚ ᱤᱥᱚᱨ ᱴᱷᱮᱱ ᱵᱟᱝ ᱥᱩᱨ ᱠᱟᱛᱮᱫ, ᱟᱹᱠᱤᱱᱟᱜ ᱠᱟᱹᱭ ᱠᱚ ᱵᱟᱝ ᱟᱸᱜᱚᱪ ᱠᱟᱛᱮᱫ, ᱩᱱᱠᱤᱱ ᱫᱚ ᱵᱟᱜᱟᱱ ᱨᱮ ᱥᱮ ᱫᱟᱨᱮ ᱫᱟᱱᱟ ᱨᱮᱠᱤᱱ ᱩᱠᱩᱭᱮᱱᱟ᱾ ᱱᱚᱰᱮ ᱚᱱᱟ ᱵᱚᱱ ᱧᱟᱢ ᱮᱫᱟ᱾ ᱟᱨ ᱚᱱᱟ ᱤᱭᱟᱹᱛᱮ ᱡᱚᱦᱚᱱ 3 ᱨᱮᱭᱟᱜ 18 ᱠᱷᱚᱱ 21 ᱫᱷᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱟᱢᱟ ᱡᱮ ᱵᱤᱪᱟᱹᱨ ᱛᱮᱫ ᱫᱚ ᱱᱚᱜᱼᱚᱭ, ᱥᱮ ᱵᱤᱪᱟᱹᱨ ᱛᱮᱫ ᱫᱚ ᱱᱚᱣᱟ ᱠᱟᱱᱟ, ᱚᱠᱚᱭ ᱦᱚᱲ ᱢᱟᱨᱥᱟᱞ ᱴᱷᱮᱱ ᱵᱟᱭ ᱦᱤᱡᱩᱜᱼᱟ ᱟᱨ ᱟᱭᱟᱜ ᱠᱟᱹᱢᱤ ᱠᱚᱫᱚ ᱵᱟᱭ ᱥᱚᱫᱚᱨᱟ, ᱚᱠᱟ ᱠᱚ ᱠᱟᱹᱢᱤ ᱫᱚ ᱵᱟᱹᱲᱤᱡ ᱜᱮᱛᱟᱭᱟ, ᱚᱱᱟ ᱠᱚ ᱠᱟᱹᱢᱤ ᱟᱡ ᱵᱟᱭ ᱥᱚᱫᱚᱨᱟ ᱥᱮ ᱚᱱᱟ ᱠᱚ ᱵᱟᱭ ᱵᱟᱹᱜᱤ ᱜᱤᱰᱤᱭᱟᱜᱼᱟ, ᱟᱨ ᱚᱱᱮ ᱚᱱᱟ ᱠᱟᱱ ᱜᱮᱭᱟ ᱵᱤᱪᱟᱹᱨ᱾ ᱚᱸᱰᱮ ᱫᱚ ᱚᱱᱟ ᱠᱟᱛᱷᱟ ᱟᱵᱚᱭ ᱞᱟᱹᱭ ᱟᱵᱚᱱ ᱠᱟᱱᱟ᱾ ᱵᱚᱭᱦᱟ ᱢᱤᱥᱨᱟ ᱠᱚ, ᱛᱮᱦᱮᱧ ᱛᱚᱵᱮ ᱟᱵᱚ ᱱᱚᱰᱮ ᱵᱚᱱ ᱧᱮᱞᱟ ᱢᱤᱢᱤᱫ ᱠᱟᱹᱭ ᱜᱷᱟᱹᱴ ᱨᱮᱱᱟᱜ ᱠᱟᱛᱷᱟ, ᱡᱮ ᱟᱵᱚᱣᱟᱜ ᱠᱟᱹᱭ ᱠᱚᱫᱚ ᱚᱠᱟ ᱞᱮᱠᱟᱛᱮ ᱤᱠᱟᱹᱜ ᱛᱟᱵᱚᱱᱟ, ᱥᱮ ᱢᱤᱢᱤᱫ ᱜᱚᱴᱮᱡ ᱢᱟᱨᱟᱝ ᱠᱟᱹᱭ ᱠᱚ ᱠᱟᱹᱭ ᱞᱮᱫ ᱨᱮ ᱪᱮᱫ ᱞᱮᱠᱟᱛᱮ ᱩᱱᱠᱩ ᱫᱚ ᱫᱷᱚᱨᱚᱢ ᱠᱚ ᱦᱩᱭᱱᱟ ᱥᱮ ᱩᱱᱠᱩᱣᱟᱜ ᱠᱟᱹᱭ ᱠᱚᱫᱚ ᱤᱠᱟᱹᱭᱮᱱ ᱛᱟᱠᱚᱣᱟ᱾ ᱟᱵᱚ ᱱᱚᱰᱮ ᱵᱚᱱ ᱧᱮᱞᱟ, ᱵᱟᱭᱵᱮᱞ ᱨᱮᱵᱚᱱ ᱧᱮᱞ ᱞᱮᱠᱷᱟᱱ, ᱟᱨ ᱚᱱᱟ ᱫᱚ ᱯᱟᱹᱦᱤᱞ ᱠᱚᱨᱤᱱᱛᱷᱤ 6 ᱨᱮᱱᱟᱜ 18-19 ᱨᱮᱯᱮ ᱧᱮᱞ ᱛᱟᱵᱚᱱ ᱠᱷᱟᱱ, ᱱᱚᱰᱮ ᱫᱚ ᱱᱚᱝᱠᱟ ᱚᱞ ᱟᱠᱟᱱᱟ, ᱞᱚᱴ ᱜᱷᱩᱴᱤ ᱠᱷᱚᱱ ᱧᱤᱨᱡᱚᱝ ᱯᱮ, ᱢᱤᱫ ᱠᱮ ᱢᱤᱫ ᱠᱟᱹᱭ ᱚᱱᱮ ᱦᱚᱲ ᱠᱚ ᱠᱟᱹᱢᱤᱭᱮᱫ ᱠᱟᱱ, ᱚᱱᱟ ᱫᱚ ᱦᱚᱲᱢᱚ ᱠᱷᱚᱱ ᱵᱟᱦᱨᱮ ᱜᱮᱭᱟ᱾ ᱞᱚᱴ ᱜᱷᱩᱴᱤ ᱫᱚ ᱟᱯᱱᱟᱨ ᱦᱚᱲᱢᱚ ᱨᱮᱭᱟᱜ ᱮ ᱠᱟᱹᱭᱫᱟ᱾ ᱟᱨᱮ ᱢᱮᱱᱫᱟ, ᱥᱮ ᱵᱟᱯᱮ ᱵᱟᱰᱟᱭᱟ, ᱤᱥᱚᱨ ᱨᱮᱱ ᱥᱚᱱᱚᱛ ᱡᱤᱣ ᱫᱚ ᱟᱯᱮ ᱨᱮ ᱢᱮᱱᱟᱭᱟ, ᱟᱨ ᱟᱯᱮ ᱫᱚ ᱤᱥᱚᱨᱟᱜ ᱢᱚᱱᱫᱤᱨ ᱠᱟᱱᱟ ᱯᱮ ᱢᱮᱱᱛᱮ᱾ ᱵᱚᱭᱦᱟ ᱢᱤᱥᱨᱟ ᱠᱚ, ᱛᱮᱦᱮᱧ ᱱᱚᱰᱮ ᱟᱵᱚ ᱵᱚᱱ ᱧᱮᱞ ᱮᱫᱟ ᱡᱮ ᱞᱚᱴ ᱜᱷᱩᱴᱤ, ᱞᱚᱴ ᱜᱷᱩᱴᱤ ᱫᱚ ᱢᱤᱫᱴᱮᱱ ᱦᱚᱲ ᱟᱯᱱᱟᱨ ᱦᱚᱲᱢᱚ ᱵᱷᱤᱛᱨᱤ ᱨᱮ ᱥᱮ ᱟᱯᱱᱟᱨ ᱦᱚᱲᱢᱚ ᱨᱮ ᱩᱱᱤ ᱫᱚᱭ ᱠᱟᱹᱭᱫᱟ᱾ ᱟᱨ ᱱᱚᱣᱟ ᱫᱚ ᱢᱟᱨᱟᱝ ᱠᱟᱹᱭ ᱜᱮ ᱵᱟᱭᱵᱮᱞ ᱞᱮᱠᱟᱛᱮ ᱵᱤᱠᱟᱹᱜ ᱠᱟᱱ ᱛᱟᱵᱚᱱᱟ᱾ ᱢᱮᱱᱠᱷᱟᱱ ᱟᱵᱚ ᱛᱮᱦᱮᱧ ᱵᱚᱱ ᱧᱮᱞᱟ ᱡᱮ ᱛᱤᱱᱟᱹᱜ ᱦᱚᱲ ᱟᱵᱚᱣᱟᱜ ᱦᱩᱫᱤᱥ ᱨᱮᱵᱚᱱ ᱧᱮᱞᱟ ᱥᱮ ᱩᱱᱠᱩᱣᱟᱜ ᱞᱚᱴ ᱜᱷᱩᱴᱤ ᱵᱚᱱ ᱧᱮᱞᱟ, ᱟᱨ ᱩᱱᱠᱩ ᱫᱚ ᱫᱷᱚᱨᱚᱢ ᱠᱚ ᱞᱮᱠᱷᱟᱣ ᱠᱟᱱᱟ᱾ ᱟᱨ ᱚᱠᱚᱭ ᱦᱚᱲ ᱫᱚ ᱵᱟᱠᱚ ᱞᱚᱴ ᱜᱷᱩᱴᱤ ᱞᱮᱫᱟ ᱟᱨ ᱟᱹᱰᱤ ᱠᱟᱹᱴᱤᱡ ᱠᱟᱹᱭ ᱵᱚᱱ ᱢᱮᱛᱟᱜᱼᱟ, ᱢᱮᱱᱠᱷᱟᱱ ᱚᱱᱮ ᱚᱱᱟ ᱠᱟᱹᱭ ᱫᱚ ᱤᱥᱚᱨ ᱴᱷᱮᱱ ᱥᱟᱵ ᱮᱱ ᱛᱟᱠᱚᱣᱟ᱾ ᱟᱨ ᱚᱱᱟ ᱫᱚ ᱪᱮᱫᱟᱜ, ᱚᱱᱟ ᱵᱤᱥᱚᱭ ᱨᱮ ᱠᱷᱟᱴᱚ ᱢᱟᱪᱷᱟᱧ ᱞᱟᱹᱭ ᱟᱵᱚᱱᱟ᱾ ᱛᱚᱵᱮ ᱟᱵᱚ ᱵᱚᱱ ᱧᱮᱞᱟ, ᱯᱟᱹᱦᱤᱞ ᱨᱮᱵᱚᱱ ᱧᱮᱞᱟ ᱞᱩᱛ᱾ ᱞᱩᱛ ᱵᱚᱱ ᱧᱮᱞᱟ ᱛᱤᱱᱨᱮ ᱥᱚᱫᱚᱢ ᱜᱚᱢᱚᱨᱟ ᱫᱟᱦᱟᱣ ᱢᱟᱨᱟᱣ ᱮᱱᱟ, ᱟᱨ ᱚᱱᱟ ᱛᱟᱭᱚᱢ ᱨᱮ ᱩᱱᱠᱩ ᱫᱚ ᱯᱩᱱ ᱦᱚᱲ, ᱩᱱᱠᱩ ᱫᱚ ᱚᱸᱰᱮ ᱠᱷᱚᱱ ᱠᱚ ᱫᱟᱹᱲ ᱠᱮᱫᱟ ᱥᱮ ᱠᱚ ᱩᱰᱩᱠ ᱪᱟᱞᱟᱣ ᱮᱱᱟ᱾ ᱟᱨ ᱠᱚ ᱩᱰᱩᱠ ᱪᱟᱞᱟᱣ ᱮᱱ ᱨᱮ ᱞᱩᱛ ᱨᱮᱱ ᱚᱲᱟᱜ ᱦᱚᱲ ᱫᱚ, ᱩᱱᱤ ᱫᱚ ᱚᱲᱟᱜ ᱫᱩᱣᱟᱹᱨ ᱨᱮᱭᱟᱜ ᱞᱟᱞᱚᱪ ᱥᱮ ᱚᱲᱟᱜ ᱫᱩᱣᱟᱹᱨ ᱠᱚᱭ ᱫᱤᱥᱟᱹ ᱠᱮᱫ ᱛᱮ ᱩᱱᱤ ᱫᱚᱭ ᱠᱚᱭᱚᱜ ᱨᱩᱣᱟᱹᱲ ᱠᱮᱫᱟ ᱟᱨ ᱚᱱᱟ ᱞᱮᱠᱟᱛᱮ ᱵᱩᱞᱩᱝ ᱠᱷᱩᱱᱴᱤᱭᱮᱱᱟ᱾ ᱟᱨ ᱚᱱᱟ ᱞᱮᱠᱟᱛᱮ ᱞᱩᱛ ᱨᱮᱱ ᱵᱟᱨᱭᱟ ᱦᱚᱯᱚᱱ ᱮᱨᱟᱛ ᱟᱨ ᱞᱩᱛ ᱫᱚ ᱩᱱᱠᱤᱱ ᱫᱚᱠᱤᱱ ᱫᱟᱹᱲ ᱠᱮᱫᱟ ᱟᱨ ᱢᱤᱫᱴᱮᱱ ᱵᱩᱨᱩ ᱨᱮ ᱩᱱᱠᱩ ᱫᱚᱠᱚ ᱛᱟᱦᱮᱸᱭᱮᱱᱟ᱾ ᱟᱨ ᱚᱱᱠᱟᱛᱮ ᱥᱚᱫᱚᱢ ᱜᱚᱢᱚᱨᱟ ᱨᱮᱱ ᱡᱚᱛᱚ ᱦᱚᱲ ᱠᱚ ᱰᱟᱦᱟᱣ ᱢᱟᱨᱟᱣᱱᱟ᱾ ᱛᱮ ᱱᱚᱰᱮ ᱵᱚᱱ ᱧᱮᱞᱟ, ᱞᱩᱛ ᱟᱨ ᱞᱩᱛ ᱨᱮᱱ ᱵᱟᱨᱭᱟ ᱦᱚᱯᱚᱱ ᱮᱨᱟ ᱠᱤᱱ ᱛᱟᱦᱮᱸ ᱠᱟᱱᱟ᱾ ᱟᱨ ᱛᱤᱱᱨᱮ ᱚᱱᱟ ᱰᱟᱦᱟᱣ ᱢᱟᱨᱟᱣᱮᱱ ᱛᱟᱭᱚᱢ ᱨᱮ ᱟᱵᱚ ᱵᱚᱱ ᱧᱮᱞᱟ, ᱩᱱᱠᱩ ᱫᱚ ᱥᱳᱣᱟᱨ ᱨᱮ ᱵᱟᱝ ᱛᱟᱦᱮᱸ ᱠᱟᱛᱮᱫ ᱢᱤᱫᱴᱮᱱ ᱵᱩᱨᱩ ᱨᱮᱠᱚ ᱛᱟᱦᱮᱸ ᱠᱟᱱᱟ᱾ ᱟᱨ ᱚᱸᱰᱮ ᱵᱚᱱ ᱧᱮᱞᱟ ᱡᱮ ᱞᱩᱛ ᱨᱮᱱ ᱵᱟᱨᱭᱟ ᱦᱚᱯᱚᱱ ᱮᱨᱟ ᱫᱚ ᱩᱱᱠᱤᱱᱟᱜ ᱦᱩᱫᱤᱥ ᱥᱮᱫ ᱞᱮᱠᱟᱛᱮ ᱩᱱᱠᱤᱱ ᱠᱤᱱ ᱵᱩᱡᱷᱟᱹᱣ ᱠᱮᱫᱟ ᱡᱮ ᱫᱷᱟᱹᱨᱛᱤ ᱨᱮ ᱟᱞᱟᱝ ᱜᱚᱵᱚᱞ ᱞᱮ ᱞᱮᱠᱟ ᱥᱮ ᱟᱞᱟᱝ ᱠᱷᱚᱱ ᱵᱚᱥ ᱦᱩᱭ ᱦᱚᱪᱚ ᱞᱮᱠᱟ ᱫᱚ ᱦᱚᱲ ᱵᱟᱹᱱᱩᱜ ᱠᱚᱣᱟ᱾ ᱟᱨ ᱚᱱᱟᱛᱮ ᱟᱹᱠᱤᱱ ᱨᱮᱱ ᱟᱯᱟᱛ ᱴᱷᱮᱱ ᱠᱷᱚᱱ ᱵᱚᱥ ᱦᱟᱛᱟᱣ ᱞᱟᱹᱜᱤᱫ ᱩᱱᱠᱤᱱ ᱫᱚ ᱟᱹᱠᱤᱱ ᱨᱮᱱ ᱟᱯᱟᱛ ᱛᱩᱞᱩᱡ ᱠᱤᱱ ᱞᱟᱹᱲᱜᱷᱟᱹᱴ ᱠᱮᱫᱟ᱾ ᱚᱱᱟ ᱟᱵᱚ ᱵᱚᱱ ᱧᱟᱢ ᱫᱟᱲᱮᱭᱟᱜᱼᱟ ᱜᱮᱱᱮᱥᱤᱥ 19 ᱨᱮᱭᱟᱜ 30 ᱠᱷᱚᱱ 38 ᱫᱷᱟᱹᱵᱤᱡ᱾ ᱢᱮᱱᱠᱷᱟᱱ ᱵᱚᱭᱦᱟ ᱢᱤᱥᱨᱟ ᱠᱚ, ᱛᱮᱦᱮᱧ ᱚᱱᱟ ᱵᱤᱥᱚᱭ ᱨᱮ ᱟᱵᱚ ᱵᱚᱱ ᱧᱮᱞ ᱞᱮᱠᱷᱟᱱ, ᱫᱚᱥᱟᱨ ᱯᱟᱛᱨᱟᱥ 2 ᱨᱮᱭᱟᱜ 6 ᱠᱷᱚᱱ 8 ᱫᱷᱟᱹᱵᱤᱡ ᱚᱸᱰᱮ ᱵᱚᱱ ᱧᱮᱞᱟ᱾ ᱚᱸᱰᱮ ᱫᱚ ᱞᱩᱛ ᱫᱚ ᱢᱤᱫᱴᱮᱱ ᱫᱷᱚᱨᱚᱢ ᱦᱚᱲ ᱢᱮᱱ ᱠᱟᱛᱮ ᱚᱸᱰᱮ ᱞᱮᱠᱷᱟ ᱦᱚᱪᱚ ᱟᱠᱟᱱᱟ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞᱟ ᱱᱚᱣᱟ ᱵᱤᱥᱚᱭ ᱫᱚ ᱪᱮᱫ ᱠᱟᱱᱟ᱾ ᱛᱮᱦᱮᱧ ᱵᱚᱱ ᱧᱮᱞᱟ ᱡᱮ ᱚᱱᱟ ᱫᱚ ᱚᱠᱟᱴᱟᱜ ᱫᱚ ᱞᱟᱹᱲᱜᱷᱟᱹᱴ, ᱟᱨ ᱚᱱᱟ ᱞᱟᱹᱲᱜᱷᱟᱹᱴ ᱫᱚ ᱛᱮᱦᱮᱧ ᱩᱱᱠᱤᱱ ᱫᱚ ᱫᱷᱟᱹᱨᱛᱤ ᱞᱮᱠᱟ ᱠᱤᱱ ᱦᱩᱫᱤᱥ ᱠᱮᱫᱟ, ᱢᱮᱱᱠᱷᱟᱱ ᱞᱩᱛ ᱫᱚ ᱚᱱᱟ ᱠᱟᱹᱢᱤ ᱨᱮ ᱵᱟᱭ ᱵᱟᱰᱟᱭ ᱞᱟᱜᱼᱟ᱾ ᱟᱨ ᱩᱱᱤ ᱫᱚ ᱟᱭᱟᱜ ᱚᱱᱛᱚᱨ ᱫᱚ ᱥᱟᱯᱷᱟ ᱜᱮ ᱛᱟᱦᱮᱸ ᱠᱟᱱᱟ᱾ ᱟᱨ ᱚᱱᱟ ᱞᱮᱠᱟᱛᱮ ᱚᱱᱟ ᱛᱟᱭᱚᱢ ᱩᱱᱤ ᱫᱚ ᱛᱤᱥ ᱦᱚᱸ ᱚᱱᱟ ᱠᱟᱹᱢᱤ ᱨᱮ ᱥᱮ ᱚᱱᱠᱟᱱ ᱞᱟᱹᱲᱜᱷᱟᱹᱴ ᱠᱟᱹᱢᱤ ᱨᱮ ᱥᱮ ᱤᱥᱚᱨᱟᱜ ᱵᱮᱪᱚᱞ ᱠᱟᱹᱢᱤ ᱨᱮ ᱵᱟᱭ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ 2 ᱯᱟᱛᱨᱟᱥ 2 ᱨᱮᱭᱟᱜ 6 ᱠᱷᱚᱱ 8 ᱫᱷᱟᱹᱵᱤᱡ ᱫᱚ ᱩᱱᱤ ᱫᱷᱚᱨᱚᱢ ᱞᱩᱛ ᱢᱮᱱᱛᱮ ᱚᱸᱰᱮᱭ ᱵᱤᱠᱤᱜ ᱠᱟᱱᱟ᱾ ᱫᱚᱥᱟᱨᱟᱜ ᱵᱚᱱ ᱧᱮᱞᱟ ᱡᱤᱦᱩᱫᱟᱹ᱾ ᱡᱤᱦᱩᱫᱟᱜ ᱵᱚᱱ ᱧᱮᱞ ᱞᱮᱠᱷᱟᱱ, ᱩᱱᱤᱭᱟᱜ ᱵᱚᱱ ᱧᱮᱞ ᱞᱮᱠᱷᱟᱱ, ᱟᱵᱚ ᱜᱮᱱᱮᱥᱤᱥ 38 ᱨᱮᱭᱟᱜ 1 ᱠᱷᱚᱱ 30 ᱦᱟᱹᱵᱤᱡ ᱨᱮᱱᱟᱜ ᱠᱟᱛᱷᱟ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱟᱢᱟ ᱡᱮ ᱡᱤᱦᱩᱫᱟ ᱨᱮᱱ ᱫᱚ ᱯᱮᱭᱟ ᱠᱚᱲᱟ ᱠᱚ ᱛᱟᱦᱮᱸ ᱠᱟᱱ ᱛᱟᱭᱟ᱾ ᱟᱨ ᱯᱟᱹᱦᱤᱞᱤᱡ ᱠᱚᱲᱟᱣᱟᱜ ᱧᱩᱛᱩᱢ ᱫᱚ ᱮᱨ, ᱫᱚᱥᱟᱨᱤᱡ ᱫᱚ ᱚᱱᱟᱱ, ᱛᱮᱥᱟᱨᱤᱡ ᱫᱚ ᱥᱮᱞᱟ᱾ ᱟᱨ ᱚᱸᱰᱮ ᱯᱟᱲᱦᱟᱣ ᱠᱟᱛᱮ ᱟᱵᱚ ᱠᱷᱚᱫᱮ ᱠᱷᱚᱫ ᱵᱚᱱ ᱵᱩᱡᱷᱟᱹᱣ ᱫᱟᱲᱮᱭᱟᱜᱼᱟ ᱡᱮ ᱯᱟᱹᱦᱤᱞᱤᱡ ᱮᱨ ᱨᱮᱱ ᱵᱟᱹᱦᱩ ᱫᱚ ᱢᱤᱫᱴᱮᱱ ᱠᱟᱱᱟᱱᱤ ᱠᱩᱲᱤ ᱛᱟᱦᱮᱸ ᱠᱟᱱᱟ᱾ ᱟᱨ ᱮᱨ ᱫᱚ ᱤᱥᱚᱨ ᱱᱚᱡᱚᱨ ᱨᱮ ᱵᱟᱹᱲᱤᱡ ᱮ ᱠᱟᱹᱢᱤ ᱠᱮᱫᱟ ᱟᱨ ᱚᱱᱟ ᱤᱭᱟᱹᱛᱮ ᱩᱱᱤ ᱫᱚᱭ ᱜᱚᱡ ᱮᱱᱟ᱾ ᱟᱨ ᱩᱱᱤ ᱨᱮᱱ ᱵᱟᱹᱦᱩ ᱫᱚ ᱚᱱᱟᱱᱮ ᱫᱚᱦᱚ ᱞᱮᱫᱮᱭᱟ᱾ ᱟᱨ ᱩᱱᱤ ᱦᱚᱸ ᱤᱥᱚᱨ ᱱᱚᱡᱚᱨ ᱨᱮ ᱵᱟᱹᱲᱤᱡ ᱮ ᱠᱟᱹᱢᱤ ᱠᱮᱫ ᱛᱮ ᱩᱱᱤ ᱦᱚᱸ ᱜᱚᱡ ᱮᱱᱟ᱾ ᱟᱨ ᱚᱱᱟ ᱞᱮᱠᱟᱛᱮ ᱥᱮᱞᱟ ᱫᱚ ᱠᱟᱹᱴᱤᱡ ᱜᱮ ᱛᱟᱦᱮᱸ ᱠᱟᱱ ᱤᱭᱟᱹᱛᱮ ᱥᱮ ᱡᱤᱦᱩᱫᱟ ᱫᱚᱭ ᱵᱚᱛᱚᱨ ᱮᱱᱟ, ᱩᱱᱤ ᱥᱮᱞᱟ ᱨᱮᱱ ᱟᱡ ᱦᱤᱞᱤ ᱫᱚᱦᱚᱭᱮ ᱞᱟᱹᱜᱤᱫ ᱥᱮ ᱩᱱᱤ ᱥᱟᱸᱜᱷᱟᱣᱟᱭ ᱞᱟᱹᱜᱤᱫ ᱫᱚᱭ ᱵᱚᱛᱚᱨ ᱮᱱᱟ᱾ ᱟᱨ ᱚᱱᱟ ᱤᱭᱟᱹᱛᱮ ᱩᱱᱤ ᱫᱚ ᱟᱡ ᱟᱯᱟ ᱴᱷᱮᱱᱮ ᱠᱩᱞ ᱠᱟᱫᱮ ᱛᱟᱦᱮᱸ ᱠᱟᱱᱟ᱾ ᱛᱮ ᱟᱵᱚ ᱱᱚᱰᱮ ᱯᱩᱨᱟᱹᱯᱩᱨᱤ ᱵᱚᱱ ᱯᱟᱲᱦᱟᱣ ᱞᱮᱠᱷᱟᱱ ᱟᱵᱚ ᱵᱚᱱ ᱧᱮᱞᱟ ᱡᱮ ᱟᱹᱰᱤ ᱫᱤᱱ ᱛᱟᱭᱱᱚᱢ ᱨᱮ, ᱟᱹᱰᱤ ᱫᱤᱱ ᱛᱟᱭᱱᱚᱢ ᱨᱮ ᱚᱠᱚᱭ ᱫᱚ ᱮᱨ ᱨᱮᱱ ᱚᱲᱟᱜ ᱦᱚᱲ, ᱚᱠᱚᱭ ᱫᱚ ᱠᱟᱱᱟᱱᱤ ᱠᱩᱲᱤ ᱛᱟᱦᱮᱸ ᱠᱟᱱ, ᱩᱱᱤ ᱫᱚ ᱡᱤᱦᱩᱫᱟ ᱨᱮᱱ ᱥᱮᱞᱟ ᱛᱩᱞᱩᱡ ᱵᱟᱭ ᱵᱟᱯᱞᱟᱭᱮᱫᱮ ᱠᱟᱱ ᱥᱮ ᱩᱱᱤ ᱟᱭᱟᱜ ᱚᱲᱟᱜ ᱛᱮ ᱵᱟᱭ ᱤᱫᱤᱭᱮᱫᱮ ᱠᱟᱱ, ᱚᱱᱟ ᱧᱮᱞ ᱠᱟᱛᱮᱫ ᱡᱤᱦᱩᱫᱟ ᱨᱮᱱ ᱠᱤᱢᱤᱱ ᱛᱮᱫ ᱫᱚ ᱡᱤᱦᱩᱫᱟᱣᱟᱜ ᱠᱷᱚᱵᱚᱨ ᱦᱟᱛᱟᱣ ᱠᱟᱛᱮᱫ ᱩᱱᱤ ᱛᱩᱞᱩᱡ ᱮ ᱞᱟᱴᱜᱷᱟᱴ ᱠᱮᱫᱟ᱾ ᱚᱱᱟ ᱚᱸᱰᱮ ᱜᱚᱴᱟ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ᱾ ᱟᱨ ᱚᱱᱟ ᱞᱮᱠᱟᱛᱮ ᱟᱵᱚ ᱵᱚᱱ ᱜᱚᱴᱟ ᱵᱚᱱ ᱯᱟᱲᱦᱟᱣ ᱞᱮᱠᱷᱟᱱ ᱵᱚᱱ ᱧᱟᱢᱟ ᱡᱮ ᱩᱱᱤ ᱫᱚ ᱢᱤᱫᱴᱮᱱ ᱞᱟᱴᱜᱷᱟᱴ ᱢᱮᱱᱛᱮ ᱩᱱᱤ ᱫᱚᱭ ᱧᱩᱢ ᱮᱱᱟ, ᱥᱮ ᱡᱤᱦᱩᱫᱟ ᱛᱤᱨᱮ ᱚᱱᱟ ᱠᱟᱛᱷᱟᱭ ᱵᱟᱰᱟᱭ ᱠᱮᱫᱟ᱾ ᱟᱨ ᱚᱱᱟ ᱫᱚ ᱤᱥᱨᱟᱭᱮᱞ ᱠᱚᱣᱟᱜ ᱟᱹᱱ ᱞᱮᱠᱟᱛᱮ ᱩᱱᱤ ᱫᱚ ᱛᱤᱧ ᱜᱚᱡᱮ ᱨᱮᱭᱟᱜ ᱩᱱᱤ ᱦᱩᱠᱩᱢ ᱞᱮᱫᱟ᱾ ᱢᱮᱱᱠᱷᱟᱱ ᱛᱤᱱ ᱨᱮ ᱡᱤᱦᱩᱫᱟ ᱨᱮᱱ ᱠᱤᱢᱤᱱ ᱛᱮᱫ ᱫᱚ ᱚᱠᱟ ᱡᱤᱦᱩᱫᱟᱭ ᱫᱚᱦᱚ ᱦᱚᱴᱚ ᱞᱮᱫ ᱴᱷᱮᱸᱜᱟᱣᱟᱱ ᱛᱮ ᱥᱮ ᱥᱟᱹᱵᱩᱛ ᱟᱱ ᱛᱮ ᱩᱱᱤ ᱦᱮᱡ ᱮᱱᱟ ᱟᱨ ᱚᱱᱟ ᱫᱚ ᱡᱤᱦᱩᱫᱟ ᱠᱟᱱᱟ ᱢᱮᱱᱛᱮ ᱵᱟᱰᱟᱭ ᱠᱮᱫᱟ᱾ ᱚᱸᱰᱮ ᱜᱚᱴᱟ ᱯᱮ ᱯᱟᱲᱦᱟᱣ ᱞᱮᱠᱷᱟᱱ ᱚᱱᱟ ᱟᱯᱮ ᱯᱮ ᱧᱟᱢ ᱛᱟᱵᱚᱱᱟ᱾ ᱢᱮᱱᱠᱷᱟᱱ ᱟᱵᱚ ᱵᱚᱱ ᱧᱮᱞᱟ ᱡᱮ ᱡᱤᱦᱩᱫᱟᱣᱟᱜ ᱵᱚᱱ ᱧᱮᱞ ᱞᱮᱠᱷᱟᱱ ᱡᱤᱥᱩ ᱢᱟᱹᱥᱤ ᱫᱚ ᱡᱤᱦᱩᱫᱟᱣᱟᱜ ᱠᱷᱩᱸᱴ ᱠᱷᱚᱱ ᱠᱟᱱ ᱜᱮᱭᱟᱭ᱾ ᱥᱮ ᱡᱤᱦᱩᱫᱟ ᱫᱚ ᱢᱤᱫᱴᱮᱱ ᱫᱷᱚᱨᱚᱢ ᱦᱚᱲ ᱠᱟᱱᱟᱭ ᱢᱮᱱ ᱠᱟᱛᱮ ᱟᱵᱚ ᱵᱚᱱ ᱧᱟᱢ ᱮᱫᱟ᱾ ᱤᱵᱨᱤ 7 ᱨᱮᱱᱟᱜ 14 ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱡᱮ ᱱᱚᱣᱟ ᱫᱚ ᱥᱚᱫᱚᱨ ᱜᱮᱭᱟ ᱡᱮ ᱟᱵᱚᱨᱮᱱ ᱯᱨᱚᱵᱷᱩ ᱫᱚ ᱡᱤᱦᱩᱫᱟᱹ ᱠᱷᱩᱸᱴ ᱨᱮᱱ ᱠᱟᱱᱟᱭ᱾ ᱛᱮᱦᱮᱧ ᱡᱤᱦᱩᱫᱟᱹ ᱫᱚ ᱪᱤᱠᱟᱹᱛᱮ ᱫᱷᱚᱨᱚᱢ ᱦᱚᱪᱚᱭ ᱥᱮ ᱫᱷᱚᱨᱚᱢᱮ ᱧᱩᱢ ᱱᱟ? ᱟᱨ ᱚᱸᱰᱮ ᱟᱵᱚ ᱵᱚᱱ ᱧᱮᱞ ᱞᱮᱠᱷᱟᱱ ᱡᱮ ᱡᱤᱦᱩᱫᱟᱹ ᱨᱮᱱ ᱠᱤᱢᱤᱱ ᱛᱮᱫ ᱚᱠᱟ ᱫᱚ ᱟᱡ ᱫᱷᱟᱹᱨᱛᱤ ᱞᱮᱠᱟᱛᱮ ᱦᱩᱫᱤᱥ ᱞᱮᱫ, ᱟᱨ ᱚᱱᱟᱨᱮ ᱜᱮᱱᱮᱥᱤᱥ 38 ᱨᱮᱱᱟᱜ 26 ᱨᱮᱵᱚᱱ ᱧᱮᱞ ᱞᱮᱠᱷᱟᱱ, ᱡᱤᱦᱩᱫᱟᱹ ᱫᱚ ᱟᱭᱟᱜ ᱵᱷᱩᱞ ᱟᱡ ᱮ ᱵᱟᱰᱟᱭ ᱠᱮᱫᱟ ᱥᱮ ᱚᱱᱟ ᱵᱩᱡᱷᱟᱹᱣ ᱠᱮᱫᱟ, ᱟᱨ ᱚᱱᱟ ᱤᱭᱟᱹᱛᱮ ᱩᱱᱤ ᱢᱮᱱ ᱠᱮᱫᱟ ᱡᱮ ᱟᱵᱮᱱ ᱫᱚ ᱟᱹᱞᱤᱧ ᱠᱷᱚᱱ ᱫᱚᱵᱮᱱ ᱫᱷᱚᱨᱚᱢ ᱜᱮᱭᱟ᱾ ᱟᱨ ᱩᱱ ᱠᱷᱚᱱ ᱩᱱᱤ ᱫᱚ ᱩᱱᱤ ᱵᱟᱭ ᱡᱚᱴᱮᱫ ᱞᱮᱫᱮᱭᱟ, ᱥᱮ ᱚᱱᱟ ᱠᱟᱹᱢᱤ ᱨᱮ ᱩᱱᱤ ᱫᱚ ᱛᱤᱥ ᱦᱚᱸ ᱟᱨ ᱵᱟᱭ ᱥᱮᱞᱮᱫ ᱞᱮᱱᱟ ᱥᱮ ᱚᱱᱟ ᱞᱟᱰᱜᱟᱹᱰ ᱠᱟᱹᱢᱤ ᱵᱟᱭ ᱠᱟᱹᱢᱤ ᱞᱮᱫᱟ᱾ ᱟᱨ ᱚᱱᱠᱟᱛᱮ ᱚᱱᱟ ᱠᱚᱭ ᱵᱟᱹᱜᱤ ᱜᱤᱰᱤ ᱠᱮᱫᱟ ᱥᱮ ᱩᱱᱤ ᱫᱚ ᱟᱭᱟᱜ ᱫᱷᱚᱨᱚᱢ ᱨᱮ ᱛᱟᱦᱮᱸᱭᱮᱱᱟ᱾ ᱟᱨ ᱚᱱᱟ ᱤᱭᱟᱹ ᱛᱮᱵᱚᱱ ᱵᱟᱰᱟᱭ ᱧᱟᱢ ᱮᱫᱟ ᱡᱮ ᱩᱱᱤ ᱫᱚ ᱢᱤᱫᱴᱮᱱ ᱫᱷᱚᱨᱚᱢ ᱦᱚᱲ ᱢᱮᱱ ᱠᱟᱛᱮ ᱵᱤᱠᱟᱹᱣ ᱮᱱᱟ᱾ ᱟᱵᱚ ᱵᱚᱱ ᱧᱮᱞ ᱞᱮᱠᱷᱟᱱ ᱛᱮᱥᱟᱨᱟᱜ ᱨᱮ ᱫᱟᱹᱣᱩᱫ᱾ ᱫᱟᱹᱣᱩᱫᱟᱜ ᱫᱚ ᱥᱟᱱᱟᱢ ᱦᱚᱲ ᱯᱮ ᱵᱟᱰᱟᱭ ᱜᱮᱛᱟ ᱵᱚᱱᱟ᱾ ᱫᱟᱹᱣᱩᱫᱟᱜ ᱠᱟᱹᱦᱱᱤ ᱫᱚ 2 ᱥᱟᱢᱩᱭᱮᱞ 1 ᱨᱮᱱᱟᱜ 27 ᱠᱷᱚᱱ ᱚᱸᱰᱮ ᱵᱚᱱ ᱯᱟᱲᱦᱟᱣ ᱞᱮᱠᱷᱟᱱ ᱫᱟᱹᱣᱩᱫ ᱟᱨ ᱵᱮᱛᱥᱮᱵᱟᱣᱟᱜ ᱠᱟᱛᱷᱟ ᱵᱚᱱ ᱵᱟᱰᱟᱭ ᱧᱟᱢ ᱫᱟᱲᱮᱭᱟᱜᱼᱟ᱾ ᱟᱨ ᱫᱟᱹᱣᱩᱫ ᱫᱚ ᱚᱠᱚᱭ ᱫᱚ ᱩᱨᱤᱭᱟᱹ ᱨᱤᱱᱤᱡ ᱵᱮᱛᱥᱮᱵᱟ ᱛᱩᱞᱩᱡ ᱩᱱᱤ ᱞᱟᱰᱜᱟᱰ ᱞᱮᱫ, ᱟᱨ ᱚᱱᱠᱟᱛᱮ ᱩᱨᱤᱭᱟᱹ ᱫᱚ ᱩᱱᱤ ᱜᱚᱡ ᱦᱚᱪᱚ ᱞᱮᱫᱮ᱾ ᱛᱮ ᱟᱵᱚ ᱱᱚᱰᱮ ᱵᱚᱱ ᱧᱟᱢ ᱮᱫᱟ, ᱩᱱᱤ ᱫᱚ ᱱᱟᱛᱷᱟᱱ ᱱᱚᱵᱤ ᱥᱮᱱ ᱠᱷᱚᱱᱮ ᱪᱮᱦᱟᱣ ᱦᱚᱪᱚᱭᱮᱱᱟ ᱥᱮ ᱩᱱᱤ ᱫᱚᱦᱚ ᱠᱮᱫᱮᱭᱟ, ᱟᱨ ᱩᱱᱤ ᱪᱮᱦᱟᱣ ᱦᱚᱪᱚᱭᱮᱱᱟ᱾ ᱟᱨ ᱟᱵᱚ 2 ᱥᱟᱢᱩᱭᱮᱞ 12 ᱨᱮᱱᱟᱜ 13-14 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱛᱤᱱᱨᱮ ᱱᱟᱛᱷᱟᱱ ᱱᱚᱵᱤ ᱴᱷᱮᱱ ᱠᱷᱚᱱ ᱩᱱᱤᱭᱮ ᱪᱮᱦᱟᱣ ᱦᱚᱪᱚᱭᱮᱱᱟ ᱟᱨ ᱩᱱᱤ ᱫᱚ ᱟᱭᱟᱜ ᱠᱟᱹᱭ ᱥᱮ ᱟᱭᱟᱜ ᱫᱚᱥ ᱮ ᱵᱩᱡᱷᱟᱹᱣ ᱠᱮᱫᱟ ᱟᱨ ᱩᱱᱤ ᱫᱚ ᱤᱠᱟᱹᱭ ᱠᱷᱚᱡᱽ ᱮᱱᱟ᱾ ᱟᱨ ᱩᱱᱨᱮ ᱱᱟᱛᱷᱟᱱ ᱱᱚᱵᱤ ᱦᱚᱸᱭ ᱢᱮᱛᱟᱣ ᱫᱮᱭᱟ ᱡᱮ ᱤᱥᱚᱨ ᱫᱚ ᱟᱢᱮ ᱤᱠᱟᱹ ᱠᱟᱜ ᱢᱮᱭᱟ ᱢᱮᱱᱛᱮ᱾ ᱟᱨ ᱚᱱᱟ ᱞᱮᱠᱟᱛᱮ ᱩᱱᱤ ᱫᱚ ᱟᱨ ᱤᱥᱚᱨ ᱱᱚᱡᱚᱨ ᱨᱮ ᱵᱟᱭ ᱠᱟᱹᱭ ᱞᱮᱫᱟ᱾ ᱟᱵᱚ ᱚᱱᱟ ᱵᱚᱱ ᱧᱮᱞᱟ ᱡᱮ ᱵᱚᱱ ᱧᱮᱞ ᱞᱮᱠᱷᱟᱱ ᱢᱟᱛᱷᱟᱭ 1 ᱨᱮᱭᱟᱜ 20 ᱨᱮ ᱚᱠᱚᱭ ᱫᱚ ᱡᱳᱥᱮᱯ, ᱩᱱᱤ ᱫᱚ ᱫᱟᱹᱣᱩᱫ ᱵᱚᱸᱥ ᱨᱮᱱ ᱠᱟᱱᱟᱭ, ᱥᱮ ᱫᱟᱹᱣᱩᱫ ᱫᱚ ᱢᱤᱫᱴᱮᱱ ᱤᱥᱚᱨᱟᱜ ᱦᱩᱠᱩᱢ ᱫᱚᱦᱚ ᱢᱤᱫᱴᱮᱱ ᱨᱟᱡᱽ ᱠᱟᱱᱟᱭ ᱢᱮᱱ ᱠᱟᱛᱮ᱾ ᱛᱮ ᱱᱚᱣᱟ ᱠᱚ ᱯᱮᱭᱟ ᱵᱤᱥᱚᱭ ᱨᱮ ᱟᱵᱚ ᱢᱚᱡᱽ ᱛᱮ ᱦᱩᱫᱤᱥ ᱟᱨ ᱵᱚᱱ ᱜᱟᱱᱰᱚᱱᱟ ᱡᱮ ᱩᱱᱠᱩ ᱫᱚ ᱢᱤᱫᱴᱮᱱ ᱚᱠᱟᱴᱟᱜ ᱫᱚ ᱞᱟᱹᱰ ᱜᱷᱩᱴᱤ, ᱟᱨ ᱚᱱᱟ ᱠᱷᱚᱱ ᱪᱤᱠᱟᱹᱛᱮ ᱤᱥᱚᱨ ᱨᱮᱱ ᱫᱷᱚᱨᱚᱢ ᱦᱚᱲ ᱠᱚ ᱦᱩᱭᱱᱟ᱾ ᱥᱟᱹᱨᱤᱜᱮ ᱱᱚᱣᱟ ᱨᱮᱭᱟᱜ ᱠᱟᱛᱷᱟ ᱟᱵᱚ ᱵᱚᱱ ᱧᱮᱞ ᱞᱮᱠᱷᱟᱱ ᱟᱵᱚ ᱵᱚᱱ ᱧᱟᱢ ᱫᱟ ᱨᱳᱢᱤᱭᱳ 4 ᱨᱮᱭᱟᱜ 7-8 ᱨᱮ, ᱡᱮ ᱚᱠᱚᱭ ᱦᱚᱲ ᱫᱚ ᱤᱥᱚᱨ ᱩᱱᱤᱭᱟᱜ ᱠᱟᱹᱭ ᱵᱟᱭ ᱦᱤᱥᱟᱹᱵᱮᱫ ᱛᱟᱭ, ᱚᱠᱚᱭ ᱦᱚᱲ ᱫᱚ ᱩᱱᱤᱭᱟᱜ ᱠᱟᱹᱭ ᱜᱟᱹᱴ ᱠᱚᱭ ᱫᱟᱯᱟᱞᱮᱫ ᱛᱟᱭ ᱥᱮ ᱤᱠᱟᱹ ᱠᱟᱛᱟᱭ ᱠᱟᱱ, ᱩᱱᱤ ᱫᱚᱭ ᱵᱷᱟᱹᱜᱟᱱ ᱜᱮᱭᱟ᱾ ᱛᱮᱦᱮᱧ ᱥᱟᱹᱨᱤᱜᱮ ᱩᱱᱠᱩ ᱚᱠᱟ ᱠᱚ ᱠᱟᱹᱭ ᱞᱮᱫ, ᱚᱠᱟᱴᱟᱜ ᱫᱚ ᱢᱤᱫᱴᱮᱱ ᱠᱟᱹᱭ ᱨᱮᱠᱚ ᱧᱩᱨ ᱞᱮᱱ, ᱟᱨ ᱚᱱᱮ ᱚᱱᱟ ᱠᱟᱹᱭ ᱠᱷᱚᱱ ᱩᱱᱠᱩ ᱫᱚᱠᱚ ᱟᱸᱜᱚᱪ ᱠᱮᱫᱟ, ᱥᱮ ᱩᱱᱠᱩ ᱫᱚ ᱟᱠᱚᱣᱟᱜ ᱠᱟᱹᱭ ᱨᱮ ᱟᱨ ᱵᱟᱠᱚ ᱛᱟᱦᱮᱸ ᱠᱟᱱᱟ, ᱚᱱᱟ ᱟᱵᱚ ᱵᱚᱱ ᱵᱟᱰᱟᱭ ᱧᱟᱢ ᱮᱫᱟ᱾ ᱵᱟᱰᱟᱭ ᱧᱟᱢ ᱫᱟᱵᱚᱱ᱾ ᱟᱨᱦᱚᱸ ᱢᱤᱫ ᱠᱟᱛᱷᱟᱧ ᱞᱟᱹᱭ ᱟᱵᱚᱱᱟ, ᱚᱠᱚᱭ ᱫᱚ ᱨᱟᱦᱟᱵ ᱠᱩᱥᱵᱤ᱾ ᱨᱟᱦᱟᱵ ᱠᱩᱥᱵᱤ ᱫᱚᱵᱚᱱ ᱵᱟᱰᱟᱭᱟ, ᱩᱱᱤ ᱫᱚ ᱡᱤᱨᱤᱠᱷᱚ ᱱᱟᱜᱽᱨᱟᱦᱟ ᱨᱮᱱᱮ ᱛᱟᱦᱮᱸ ᱠᱟᱱᱟ᱾ ᱟᱨ ᱡᱤᱨᱤᱠᱷᱚ ᱱᱟᱜᱽᱨᱟᱦᱟ ᱨᱮᱱᱮ ᱛᱟᱦᱮᱸ ᱠᱟᱱᱟ᱾ ᱟᱨ ᱩᱱᱤ ᱫᱚ ᱛᱤᱱᱨᱮ ᱡᱩᱥᱩᱣᱟᱹᱭ ᱠᱩᱞ ᱞᱮᱫ ᱠᱚᱣᱟ ᱚᱱᱟ ᱱᱟᱜᱽᱨᱟᱦᱟ ᱧᱮᱞ ᱟᱹᱪᱩᱨ ᱞᱟᱹᱜᱤᱫ, ᱟᱨ ᱩᱱᱤ ᱫᱚ ᱩᱱᱠᱤᱱ ᱵᱟᱨ ᱦᱚᱲ ᱚᱠᱚᱭ ᱫᱚ ᱚᱱᱟ ᱧᱮᱞ ᱟᱹᱪᱩᱨ ᱞᱟᱹᱜᱤᱫ ᱠᱤᱱ ᱦᱮᱡ ᱮᱱ, ᱩᱱᱠᱤᱱᱮ ᱫᱚᱦᱚ ᱞᱮᱫ ᱠᱤᱱᱟᱹ ᱥᱮ ᱪᱩᱠᱩ ᱞᱮᱫ ᱠᱤᱱᱟᱹ᱾ ᱟᱨ ᱚᱠᱚᱭ ᱨᱟᱡᱽ ᱫᱚ, ᱡᱤᱨᱤᱠᱷᱚ ᱨᱮᱱ ᱨᱟᱡᱽ ᱫᱚ ᱩᱱᱠᱤᱱ ᱜᱚᱡ ᱠᱤᱱ ᱞᱟᱹᱜᱤᱫ ᱮ ᱥᱮᱸᱫᱽᱨᱟ ᱞᱮᱫ ᱠᱤᱱ ᱨᱮ ᱩᱱᱤ ᱪᱩᱠᱩ ᱞᱮᱫ ᱠᱤᱱᱟᱹ ᱟᱨ ᱱᱟᱭ ᱱᱟᱯᱟᱭ ᱛᱮ ᱩᱱᱠᱤᱱᱮ ᱠᱩᱞ ᱨᱩᱣᱟᱹᱲ ᱠᱟᱜ ᱠᱤᱱᱟᱹ᱾ ᱛᱮ ᱩᱱᱤᱭᱟᱜ ᱠᱟᱹᱢᱤ ᱢᱤᱫᱴᱮᱱ ᱵᱷᱟᱹᱞᱟᱹᱭ ᱠᱟᱹᱢᱤ ᱥᱮ ᱢᱤᱫᱴᱮᱱ ᱫᱷᱚᱨᱚᱢ ᱠᱟᱹᱢᱤ ᱦᱩᱭᱮᱱ ᱛᱟᱭᱟ᱾ ᱩᱱᱤᱭᱟᱜ ᱠᱟᱹᱢᱤ ᱟᱵᱚ ᱵᱚᱱ ᱧᱮᱞ ᱞᱮᱠᱷᱟᱱ ᱟᱵᱚ ᱵᱚᱱ ᱧᱟᱢᱟ ᱡᱮ ᱵᱤᱥᱣᱟᱹᱥ ᱠᱚ ᱨᱮᱱ ᱵᱤᱨ ᱨᱮᱭᱟᱜ ᱠᱟᱛᱷᱟ ᱨᱮ ᱟᱵᱚ ᱤᱵᱨᱤ 11 ᱨᱮᱭᱟᱜ 30 ᱵᱚᱱ ᱧᱮᱞ ᱞᱮᱠᱷᱟᱱ ᱚᱸᱰᱮ ᱵᱚᱱ ᱧᱟᱢᱟ ᱨᱟᱦᱟᱵ ᱠᱩᱥᱩᱢᱵᱤ ᱫᱚ ᱢᱤᱫᱴᱮᱱ ᱵᱤᱥᱣᱟᱹᱥᱤ ᱨᱮᱭᱟᱜ ᱥᱮ ᱵᱤᱥᱣᱟᱹᱥ ᱨᱮᱱ ᱵᱤᱨ ᱨᱮᱱᱟᱜ ᱢᱤᱫᱴᱮᱱ ᱚᱸᱰᱮ ᱢᱤᱫᱴᱮᱱ ᱡᱟᱭᱜᱟᱭ ᱧᱟᱢ ᱠᱮᱫᱟ᱾ ᱡᱟᱠᱚᱵ 2 ᱨᱮᱭᱟᱜ 25 ᱨᱮᱵᱚᱱ ᱧᱮᱞ ᱞᱮᱠᱷᱟᱡ ᱦᱚᱸ ᱨᱟᱦᱟᱵ ᱠᱩᱥᱵᱤᱣᱟᱜ ᱠᱟᱛᱷᱟ ᱚᱸᱰᱮ ᱟᱵᱚ ᱵᱚᱱ ᱧᱟᱢ ᱮᱫᱟ᱾ ᱵᱚᱭᱦᱟ ᱢᱤᱥᱨᱟ ᱠᱚ, ᱛᱮᱦᱮᱧ ᱟᱵᱚ ᱱᱚᱣᱟ ᱠᱚ ᱠᱟᱛᱷᱟ ᱠᱷᱚᱱ ᱵᱚᱱ ᱧᱟᱢ ᱮᱫᱟ ᱡᱮ ᱚᱠᱟᱴᱟᱜ ᱫᱚ ᱢᱤᱫᱴᱮᱱ ᱞᱟᱲᱜᱷᱟᱴ, ᱞᱟᱲᱜᱷᱟᱴ ᱨᱮᱱᱟᱜ ᱠᱟᱛᱷᱟ ᱟᱵᱚ ᱚᱠᱟ ᱵᱚᱱ ᱯᱟᱲᱦᱟᱣ ᱠᱮᱫ 1 ᱠᱚᱨᱤᱱᱛᱷᱤ 6 ᱨᱮᱭᱟᱜ 18-19 ᱨᱮ᱾ ᱛᱮ ᱛᱮᱦᱮᱧ ᱱᱚᱣᱟ ᱚᱠᱟᱴᱟᱜ ᱫᱚ ᱞᱟᱹᱴᱩ ᱠᱟᱹᱭ ᱠᱟᱱ ᱨᱮᱦᱚᱸ ᱛᱮᱦᱮᱧ ᱤᱥᱚᱨ ᱫᱚᱭ ᱤᱠᱟᱹᱭᱮᱫᱟ᱾ ᱟᱨ ᱚᱱᱟᱛᱮ ᱟᱵᱚ ᱵᱚᱱ ᱧᱮᱞᱟ ᱢᱟᱛᱷᱟᱭ 21 ᱨᱮᱭᱟᱜ 28 ᱠᱷᱚᱱ 32 ᱫᱷᱟᱹᱵᱤᱡ ᱟᱵᱚ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢ ᱫᱟᱲᱮᱭᱟᱜ ᱠᱟᱱᱟ ᱡᱮ ᱚᱸᱰᱮ ᱦᱚᱸ ᱡᱤᱥᱩ ᱢᱟᱹᱥᱤ ᱢᱮᱱᱫᱟ, ᱡᱚᱦᱚᱱ ᱫᱚ ᱫᱷᱚᱨᱚᱢ ᱦᱚᱨᱛᱮᱭ ᱦᱮᱡ ᱞᱮᱱᱟ ᱟᱨ ᱟᱯᱮ ᱫᱚ ᱩᱱᱤᱭᱟᱜ ᱠᱟᱛᱷᱟ ᱵᱟᱯᱮ ᱯᱟᱹᱛᱭᱟᱹᱣ ᱫᱟ ᱟᱨ ᱢᱚᱱ ᱵᱟᱯᱮ ᱟᱹᱪᱩᱨ ᱞᱮᱫᱟ᱾ ᱟᱨ ᱚᱱᱟᱛᱮ 32 ᱨᱮᱵᱚᱱ ᱧᱮᱞ ᱞᱮᱠᱷᱟᱱ ᱚᱸᱰᱮ ᱢᱮᱱᱫᱟ, ᱟᱯᱮ ᱠᱷᱚᱱ ᱞᱟᱦᱟᱛᱮ ᱢᱟᱹᱥᱩᱞ ᱩᱴᱷᱟᱹᱣ ᱠᱚ ᱟᱨ ᱠᱩᱥᱩᱢᱵᱤ ᱠᱚ ᱥᱮᱨᱢᱟ ᱨᱟᱡᱽ ᱠᱚ ᱵᱚᱞᱚᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱱᱚᱰᱮᱱᱟᱜ ᱠᱟᱛᱷᱟ ᱟᱵᱚ ᱵᱚᱱ ᱧᱮᱞ ᱞᱮᱠᱷᱟᱱ ᱡᱮ ᱢᱟᱹᱥᱩᱞ ᱩᱴᱷᱟᱹᱣ ᱠᱚ ᱟᱨ ᱠᱩᱥᱩᱢᱵᱤ ᱠᱚ ᱠᱚ ᱫᱷᱚᱨᱚᱢ ᱚᱪᱚᱜ ᱠᱟᱱᱟ᱾ ᱪᱮᱫᱟᱜ? ᱛᱮᱦᱮᱧ ᱚᱠᱚᱭ ᱫᱚ ᱟᱠᱚᱣᱟᱜ ᱢᱚᱱ ᱠᱚ ᱟᱹᱪᱩᱨ ᱠᱮᱫᱟ ᱟᱨ ᱚᱱᱟ ᱠᱟᱹᱭ ᱠᱷᱚᱱ ᱠᱚ ᱵᱟᱹᱜᱤ ᱜᱤᱰᱤᱭᱮᱫᱟ ᱟᱨ ᱫᱷᱚᱨᱚᱢ ᱨᱮᱠᱚ ᱛᱟᱦᱮᱸᱭᱮᱱᱟ᱾ ᱟᱨ ᱚᱱᱟᱜᱮ ᱥᱟᱹᱵᱩᱛᱚᱜ ᱠᱟᱱᱟ ᱛᱮᱦᱮᱧ ᱠᱟᱹᱭ ᱨᱮᱭᱟᱜ ᱤᱠᱟᱹ ᱤᱥᱚᱨ ᱴᱷᱮᱱ ᱠᱷᱚᱱ ᱧᱟᱢᱚᱜ ᱠᱟᱱᱟ ᱢᱮᱱᱛᱮ ᱟᱵᱚ ᱵᱚᱱ ᱥᱟᱹᱵᱩᱛ ᱫᱟ᱾ ᱵᱚᱭᱦᱟ ᱢᱤᱥᱨᱟ ᱠᱚ, ᱠᱷᱟᱴᱚ ᱛᱮ ᱟᱨᱦᱚᱸᱧ ᱞᱟᱹᱭ ᱵᱚᱱᱟ ᱵᱮᱫᱷᱚᱨᱚᱢ ᱨᱮᱱᱟᱜ, ᱚᱠᱟᱴᱟᱜ ᱫᱚ ᱟᱵᱚ ᱵᱚᱱ ᱦᱩᱫᱤᱥ ᱠᱤ ᱱᱚᱣᱟ ᱫᱚ ᱵᱮᱫᱷᱚᱨᱚᱢ ᱫᱚ ᱵᱟᱝ ᱠᱟᱱᱟ᱾ ᱟᱨ ᱚᱱᱟ ᱵᱤᱥᱚᱭ ᱨᱮ ᱟᱵᱚ ᱵᱚᱱ ᱧᱮᱞᱟ, ᱚᱠᱟ ᱯᱟᱹᱦᱤᱞ ᱨᱮᱧ ᱞᱟᱹᱭ ᱵᱚᱱᱟ ᱮᱥᱟᱣ᱾ ᱮᱥᱟᱣ ᱚᱠᱚᱭ ᱫᱚ ᱡᱟᱠᱚᱵ ᱨᱮᱱ ᱫᱟᱫᱟ ᱛᱮᱫ ᱛᱟᱦᱮᱸ ᱠᱟᱱ᱾ ᱜᱮᱱᱮᱥᱤᱥ 25 ᱨᱮᱱᱟᱜ 27 ᱠᱷᱚᱱ 34 ᱫᱷᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱟᱢᱟ ᱡᱮ ᱮᱥᱟᱣ ᱫᱚ ᱪᱮᱠᱟᱛᱮ ᱩᱱᱤ ᱫᱚᱭ ᱱᱤᱦᱟᱹᱛ ᱦᱚᱪᱚᱭᱮᱱᱟ᱾ ᱯᱟᱹᱦᱤᱞ ᱨᱮ ᱟᱵᱚ ᱵᱚᱱ ᱧᱮᱞᱟ ᱡᱮ ᱩᱱᱤ ᱫᱚ ᱢᱤᱫ ᱥᱟ ᱡᱚᱢ ᱛᱮ, ᱚᱠᱟᱴᱟᱜ ᱫᱚ ᱥᱩᱲᱟᱹ ᱡᱚᱢ ᱠᱟᱛᱮᱫ, ᱩᱱᱤ ᱫᱚ ᱟᱭᱟᱜ ᱦᱚᱠ ᱮ ᱟᱹᱠᱷᱨᱤᱧ ᱠᱮᱫ᱾ ᱟᱨ ᱚᱱᱠᱟᱛᱮ ᱩᱱᱤ ᱫᱚ ᱛᱟᱭᱱᱚᱢ ᱛᱮ ᱤᱥᱟᱦᱟᱠ ᱟᱡᱨᱮᱱ ᱟᱯᱟᱛᱟᱜ ᱵᱚᱦᱚᱜ ᱵᱟᱭ ᱟᱹᱭᱫᱟᱹᱨᱤ ᱫᱟᱲᱮᱭᱟᱫᱟ᱾ ᱟᱨ ᱛᱟᱭᱱᱚᱢ ᱛᱮ ᱩᱱᱤ ᱫᱚ ᱚᱱᱟ ᱵᱷᱚᱨ ᱧᱟᱢ ᱞᱟᱹᱜᱤᱫ ᱟᱹᱰᱤ ᱟᱸᱴᱮ ᱨᱟᱜ ᱠᱮᱫ ᱨᱮᱦᱚᱸ ᱩᱱᱤ ᱫᱚ ᱵᱟᱭ ᱧᱟᱢ ᱞᱮᱫᱟ᱾ ᱪᱮᱫᱟᱜ? ᱟᱵᱚ ᱵᱚᱱ ᱚᱸᱰᱮ ᱵᱚᱱ ᱧᱮᱞᱟ ᱡᱮ ᱩᱱᱤᱭᱟᱜ ᱠᱟᱹᱢᱤ ᱠᱚᱫᱚ ᱴᱷᱤᱠ ᱵᱟᱝ ᱛᱟᱦᱮᱸ ᱠᱟᱱᱟ ᱟᱨ ᱚᱱᱟ ᱫᱚ ᱤᱥᱚᱨᱮ ᱵᱟᱰᱟᱭ ᱠᱟᱱ ᱛᱟᱦᱮᱸ ᱠᱟᱱᱟ᱾ ᱟᱨ ᱚᱱᱟᱛᱮ ᱤᱵᱨᱤ 12 ᱨᱮᱱᱟᱜ 16-17 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ ᱡᱮ ᱤᱥᱟᱹᱣ ᱫᱚ ᱟᱭᱟᱜ ᱢᱮᱫ ᱫᱟᱜ ᱡᱚᱨᱚ ᱡᱚᱨᱚ ᱠᱟᱛᱮᱫ ᱩᱱᱤ ᱫᱚ ᱵᱷᱚᱨᱮ ᱧᱟᱢ ᱵᱟᱲᱟ ᱠᱮᱫᱟ, ᱢᱮᱱᱠᱷᱟᱱ ᱵᱟᱭ ᱧᱟᱢ ᱞᱮᱫᱟ᱾ ᱪᱮᱫᱟᱜ? ᱮᱱᱛᱮ ᱩᱱᱤ ᱫᱚ ᱯᱟᱹᱦᱤᱞ ᱨᱮᱜᱮ ᱟᱭᱟᱜ ᱦᱚᱠ ᱮ ᱟᱹᱠᱷᱨᱤᱧ ᱠᱮᱫᱟ, ᱥᱮ ᱩᱱᱤ ᱫᱚ ᱤᱥᱚᱨ ᱠᱷᱚᱱᱮ ᱵᱷᱮᱲᱪᱚᱜ ᱮᱱᱟ, ᱥᱮ ᱟᱡᱨᱮᱱ ᱮᱸᱜᱟᱛ ᱟᱯᱟᱛ ᱩᱱᱠᱤᱱᱟᱜ ᱦᱩᱠᱩᱢ ᱵᱟᱭ ᱫᱚᱦᱚ ᱞᱮᱫᱟ᱾ ᱚᱱᱟ ᱟᱯᱮ ᱧᱮᱞ ᱛᱟᱵᱚᱱ ᱯᱮ, 25 ᱨᱮᱭᱟᱜ ᱦᱟᱹᱴᱤᱧ ᱟᱨ 27 ᱨᱮᱱᱟᱜ ᱦᱟᱹᱴᱤᱧ ᱟᱨ 28 ᱨᱮᱱᱟᱜ ᱦᱟᱹᱴᱤᱧ, ᱜᱮᱱᱮᱥᱤᱥ, ᱚᱱᱟ ᱯᱟᱲᱦᱟᱣ ᱛᱟᱵᱚᱱ ᱯᱮ ᱟᱨ ᱚᱸᱰᱮ ᱯᱩᱥᱴᱟᱹᱣ ᱯᱩᱥᱴᱤ ᱮᱥᱟᱣ ᱵᱟᱵᱚᱫ ᱨᱮ ᱟᱯᱮ ᱯᱮ ᱧᱟᱢ ᱫᱟᱲᱮᱭᱟᱜ ᱛᱟᱵᱚᱱᱟ᱾ ᱵᱚᱭᱦᱟ ᱢᱤᱥᱨᱟ ᱠᱚ, ᱛᱮᱦᱮᱧ ᱟᱵᱚ ᱱᱚᱰᱮ ᱵᱚᱱ ᱧᱮᱞ ᱠᱮᱫᱟ ᱡᱮ ᱢᱤᱫ ᱥᱟᱸᱡ ᱡᱚᱢ ᱥᱮᱫ ᱛᱮ ᱩᱱᱤ ᱫᱚ ᱟᱭᱟᱜ ᱦᱚᱠ ᱮ ᱟᱹᱠᱷᱨᱤᱧ ᱠᱮᱫᱟ ᱟᱨ ᱩᱱᱤ ᱫᱚ ᱵᱷᱚᱨ ᱵᱟᱭ ᱧᱟᱢ ᱞᱮᱫᱟ᱾ ᱟᱵᱚ ᱵᱚᱱ ᱧᱮᱞᱟ ᱵᱟᱞᱟᱢ, ᱚᱱᱟ ᱫᱚ ᱱᱩᱢᱮᱨᱤ 22 ᱨᱮᱱᱟᱜ 1 ᱠᱷᱚᱱ ᱟᱵᱚ ᱵᱚᱱ ᱧᱮᱞ ᱞᱮᱠᱷᱟᱱ 21 ᱫᱷᱟᱹᱵᱤᱡ, 1 ᱠᱷᱚᱱ 21 ᱫᱷᱟᱹᱵᱤᱡ ᱟᱵᱚ ᱵᱚᱱ ᱧᱮᱞ ᱞᱮᱠᱷᱟᱱ ᱚᱸᱰᱮ ᱵᱚᱱ ᱧᱟᱢᱟ ᱚᱠᱚᱭ ᱫᱚ ᱵᱟᱞᱟᱢ᱾ ᱵᱟᱞᱟᱢ ᱮ ᱛᱟᱦᱮᱸ ᱠᱟᱱ ᱟᱨ ᱩᱱᱤ ᱫᱚ ᱯᱤᱛᱚᱨ ᱟᱢᱟᱣ ᱫᱤᱥᱚᱢ ᱨᱮᱭ ᱛᱟᱦᱮᱸ ᱠᱟᱱᱟ᱾ ᱟᱨ ᱩᱱᱤᱭᱟᱜ ᱟᱵᱚ ᱵᱚᱱ ᱧᱮᱞ ᱞᱮᱠᱷᱟᱱ ᱟᱵᱚᱣᱟᱜ ᱦᱩᱫᱤᱥ ᱛᱮ ᱛᱤᱥ ᱦᱚᱸ ᱟᱵᱚ ᱫᱚ ᱩᱱᱤᱭᱟᱜ ᱠᱟᱹᱭ ᱵᱟᱝ ᱵᱚᱱ ᱢᱮᱛᱟᱜᱼᱟ, ᱥᱮ ᱩᱱᱤᱭᱟᱜ ᱠᱟᱹᱭ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱪᱮᱫᱟᱜ ᱱᱚᱰᱮ ᱵᱚᱱ ᱧᱟᱢᱟ, ᱚᱠᱚᱭ ᱫᱚ ᱢᱳᱣᱟᱵ ᱨᱮᱱ ᱨᱟᱡᱽ ᱵᱟᱞᱟᱠ, ᱩᱱᱤ ᱫᱚ ᱛᱤᱱᱨᱮ ᱤᱥᱨᱟᱭᱮᱞ ᱠᱚᱭ ᱧᱮᱞ ᱠᱮᱫ ᱠᱚᱣᱟ, ᱩᱱᱠᱩ ᱫᱚ ᱢᱤᱥᱚᱨ ᱫᱤᱥᱚᱢ ᱠᱷᱚᱱ ᱩᱰᱩᱠ ᱦᱮᱡ ᱠᱟᱛᱮᱫ, ᱚᱠᱟ ᱫᱚ ᱡᱚᱨᱫᱟᱱ ᱥᱮᱱ ᱠᱚ ᱪᱟᱞᱟᱜ ᱠᱟᱱ ᱛᱟᱦᱮᱸ ᱠᱟᱱᱟ, ᱟᱨ ᱟᱹᱰᱤ ᱥᱟᱸᱜᱮ ᱧᱮᱞ ᱠᱮᱫ ᱠᱚᱨᱮ, ᱥᱮ ᱟᱢᱳᱨᱤ ᱠᱚ ᱪᱮᱫ ᱠᱚ ᱪᱤᱠᱟ ᱞᱮᱫᱟ, ᱥᱮ ᱟᱢᱳᱨᱤ ᱨᱟᱡᱽ ᱠᱚ ᱪᱮᱫ ᱠᱚ ᱪᱤᱠᱟ ᱞᱮᱫᱮᱭᱟ, ᱚᱱᱟ ᱠᱚ ᱩᱱᱤᱭᱟᱜ ᱵᱟᱰᱟᱭ ᱧᱟᱢ ᱠᱟᱛᱮᱫ, ᱩᱱᱤ ᱵᱟᱞᱟᱠ ᱫᱚ ᱵᱟᱞᱟᱢ ᱴᱷᱮᱱ, ᱚᱠᱚᱭ ᱫᱚ ᱤᱥᱚᱨ ᱨᱮᱱ ᱦᱚᱲᱮ ᱛᱟᱦᱮᱸ ᱠᱟᱱ, ᱚᱠᱚᱭ ᱫᱚ ᱢᱤᱫᱴᱮᱱ ᱱᱟᱵᱤ ᱞᱮᱠᱟᱱᱤᱡ ᱮ ᱛᱟᱦᱮᱸ ᱠᱟᱱ, ᱩᱱᱤ ᱴᱷᱮᱱ ᱦᱚᱲᱮ ᱠᱩᱞ ᱠᱮᱫ ᱠᱚᱣᱟ ᱟᱨ ᱩᱱᱤ ᱦᱚᱦᱚ ᱟᱹᱜᱩ ᱦᱚᱪᱚᱭᱮ ᱞᱟᱹᱜᱤᱫ᱾ ᱩᱱᱤ ᱵᱟᱰᱟᱭ ᱠᱟᱱ ᱛᱟᱦᱮᱸ ᱠᱟᱱᱟ ᱡᱮ ᱵᱟᱞᱟᱢ ᱚᱠᱚᱭᱮ ᱵᱷᱚᱨ ᱠᱚᱣᱟ, ᱵᱷᱚᱨᱟᱱ ᱠᱚ ᱦᱩᱭᱩᱜᱼᱟ, ᱚᱠᱚᱭᱮ ᱥᱟᱨᱟᱯ ᱠᱚᱣᱟ, ᱩᱱᱠᱩ ᱫᱚ ᱥᱟᱨᱟᱯᱟᱱ ᱠᱚ ᱦᱩᱭᱩᱜᱼᱟ᱾ ᱟᱨ ᱚᱱᱟ ᱤᱭᱟᱹᱛᱮ ᱩᱱᱤ ᱦᱚᱦᱚ ᱟᱹᱜᱩ ᱦᱚᱪᱚᱭᱮ ᱞᱟᱹᱜᱤᱫ ᱩᱱᱤ ᱦᱚᱲᱮ ᱠᱩᱞ ᱠᱮᱫ ᱠᱚᱣᱟ᱾ ᱟᱨ ᱟᱵᱚ ᱚᱸᱰᱮ ᱵᱚᱱ ᱯᱟᱲᱦᱟᱣ ᱞᱮᱠᱷᱟᱱ, ᱱᱩᱢᱮᱨᱤ 22 ᱦᱟᱹᱴᱤᱧ, 23 ᱦᱟᱹᱴᱤᱧ, 24 ᱦᱟᱹᱴᱤᱧ ᱨᱮ ᱩᱱᱤᱭᱟᱜ ᱵᱤᱥᱚᱭ ᱨᱮ ᱡᱚᱛᱚ ᱵᱚᱱ ᱵᱟᱰᱟᱭᱟ ᱡᱮ ᱩᱱᱠᱩ ᱫᱚᱠᱚ, ᱚᱠᱚᱭ ᱠᱚ ᱠᱩᱞ ᱦᱚᱪᱚ ᱞᱮᱱ ᱵᱟᱞᱟᱠ ᱴᱷᱮᱱ ᱠᱷᱚᱱ, ᱩᱱᱠᱩ ᱠᱚ ᱢᱮᱛᱟᱣ ᱫᱮᱭᱟ, "ᱟᱹᱰᱤ ᱩᱛᱟᱹᱨ ᱟᱢ ᱫᱚ ᱥᱚᱢᱯᱚᱛᱤ ᱠᱚᱢ ᱧᱟᱢᱟ, ᱡᱩᱫᱤ ᱜᱮ ᱵᱟᱞᱟᱠ ᱚᱠᱟᱭ ᱢᱮᱱᱫᱟ ᱟᱨ ᱚᱱᱟ ᱡᱩᱫᱤ ᱩᱱᱠᱩ ᱤᱥᱨᱟᱭᱮᱞ ᱦᱚᱲ ᱠᱚ ᱟᱢ ᱡᱩᱫᱤᱢ ᱥᱟᱨᱟᱯ ᱟᱠᱚ ᱠᱷᱟᱱ᱾" ᱵᱚᱭᱦᱟ ᱢᱤᱥᱨᱟ ᱠᱚ, ᱛᱮᱦᱮᱧ ᱚᱸᱰᱮ ᱵᱚᱱ ᱧᱟᱢᱟ ᱡᱮ ᱵᱟᱞᱟᱢ ᱫᱚ ᱤᱥᱚᱨ ᱴᱷᱮᱱᱮ ᱠᱩᱞᱤ ᱠᱮᱫᱮᱭᱟ, ᱥᱮ ᱤᱥᱚᱨ ᱴᱷᱮᱱᱮ ᱠᱩᱞᱤᱭᱮᱱᱟ ᱡᱮ, "ᱤᱧ ᱫᱚ ᱱᱩᱠᱩ ᱦᱚᱲ ᱥᱟᱶᱛᱮᱧ ᱪᱟᱞᱟᱜᱼᱟ ᱥᱮ ᱵᱟᱝ?" ᱟᱨ ᱩᱱᱤ ᱫᱚ ᱯᱟᱹᱦᱤᱞ ᱫᱷᱟᱣᱮ ᱢᱮᱛᱟᱣ ᱫᱮᱭᱟ, "ᱱᱩᱠᱩ ᱫᱚ ᱟᱞᱚ, ᱱᱩᱠᱩ ᱚᱠᱚᱭ ᱠᱚ ᱦᱮᱡ ᱠᱟᱱᱟ, ᱱᱩᱠᱩᱣᱟᱜ ᱦᱚᱦᱚ ᱛᱮ ᱟᱞᱚᱢ ᱪᱟᱞᱟᱜᱼᱟ᱾ ᱮᱱᱛᱮᱫ ᱤᱧ ᱚᱠᱚᱭ ᱫᱚ ᱤᱥᱨᱟᱭᱮᱞ ᱦᱚᱲᱤᱧ ᱟᱹᱜᱩ ᱟᱠᱟᱫ ᱠᱚ, ᱱᱩᱠᱩ ᱫᱚ ᱤᱧ ᱨᱮᱱ ᱦᱚᱲ ᱠᱟᱱᱟ ᱠᱚ, ᱟᱨ ᱱᱩᱠᱩ ᱫᱚ ᱟᱞᱚᱢ ᱥᱟᱨᱟᱯ ᱟᱠᱚᱣᱟ᱾" ᱵᱚᱭᱦᱟ ᱢᱤᱥᱨᱟ ᱠᱚ, ᱛᱮᱦᱮᱧ ᱩᱱᱤ ᱫᱚ ᱩᱱᱠᱩ ᱦᱚᱲᱮ ᱢᱮᱛᱟᱣᱟᱫ ᱠᱚᱣᱟ ᱡᱮ, "ᱤᱧ ᱫᱚ ᱚᱦᱚᱧ ᱪᱟᱞᱟᱣ ᱫᱟᱲᱮ ᱞᱮᱱᱟ᱾" ᱟᱨ ᱚᱱᱟ ᱫᱚ ᱚᱠᱚᱭ ᱵᱟᱞᱟᱠ ᱠᱚ ᱞᱟᱹᱭ ᱟᱫᱮᱭᱟ, ᱩᱱᱠᱩ ᱯᱟᱴᱷᱟᱣᱱᱟ ᱠᱚᱫᱚ᱾ ᱟᱨ ᱚᱱᱟ ᱛᱟᱭᱱᱚᱢ ᱨᱮ ᱩᱱᱤ ᱫᱚ ᱟᱨᱦᱚᱸᱭ ᱠᱩᱞ ᱠᱮᱫ ᱠᱚᱣᱟ ᱟᱨᱮ ᱢᱮᱛᱟᱜ ᱠᱚᱣᱟ, ᱥᱟᱺᱜᱤᱧ ᱧᱚᱜ ᱮ ᱠᱩᱞ ᱠᱮᱫ ᱠᱚᱣᱟ ᱟᱨᱮ ᱢᱮᱛᱟᱜ ᱠᱚᱣᱟ, "ᱟᱹᱰᱤ ᱩᱛᱟᱹᱨ ᱫᱷᱚᱱ ᱥᱚᱢᱯᱚᱛᱤ ᱮᱢᱟᱭᱟ, ᱟᱨ ᱡᱮᱢᱚᱱᱮ ᱦᱤᱡᱩᱜ᱾" ᱵᱚᱭᱦᱟ ᱢᱤᱥᱨᱟ ᱠᱚ, ᱛᱮᱦᱮᱧ ᱱᱚᱰᱮ ᱵᱚᱱ ᱧᱮᱞ ᱞᱮᱠᱷᱟᱱ ᱟᱨ ᱫᱚᱢ ᱩᱱᱤ ᱫᱚ ᱟᱨᱦᱚᱸ ᱤᱥᱚᱨ ᱴᱷᱮᱱᱮ ᱠᱩᱞᱤ ᱠᱮᱫᱮᱭᱟ᱾ ᱟᱨ ᱚᱸᱰᱮ ᱵᱚᱱ ᱧᱮᱞᱟ ᱡᱮ ᱩᱱᱤ ᱫᱚ ᱤᱥᱚᱨ ᱪᱮᱫ ᱮ ᱢᱮᱛᱟᱣ ᱫᱮᱭᱟ, "ᱪᱟᱞᱟᱜ ᱢᱮ, ᱢᱮᱱᱠᱷᱟᱱ ᱤᱧ ᱪᱮᱫ ᱤᱧ ᱢᱮᱛᱟᱢᱟ ᱚᱱᱟᱜᱮ ᱟᱢᱮᱢ ᱨᱚᱲᱟ᱾" ᱟᱨ ᱚᱱᱟ ᱞᱮᱠᱟᱛᱮ ᱩᱱᱤ ᱫᱚ ᱦᱚᱨ ᱨᱮ, ᱚᱠᱟ ᱫᱚ ᱜᱟᱫᱷᱟ ᱛᱮᱭ ᱪᱟᱞᱟᱜ ᱠᱟᱱ ᱛᱟᱦᱮᱸ ᱠᱟᱱ ᱨᱮ ᱢᱤᱫᱴᱮᱱ ᱫᱩᱛ ᱛᱮ ᱥᱟᱢᱱᱟ ᱞᱮᱱᱟ, ᱥᱮ ᱫᱩᱛ ᱥᱟᱶᱛᱮ ᱥᱟᱢᱱᱟ ᱥᱟᱢᱱᱤ ᱞᱮᱱᱟ, ᱚᱸᱰᱮ ᱛᱟᱨᱣᱟᱲᱤ ᱥᱟᱵ ᱟᱠᱟᱫ ᱫᱩᱛ᱾ ᱟᱨ ᱩᱱᱤ ᱫᱚ ᱜᱚᱡᱮ ᱞᱟᱹᱜᱤᱫ ᱥᱮ ᱵᱟᱞᱟᱢᱮ ᱜᱚᱡ ᱦᱚᱪᱚ ᱞᱟᱹᱜᱤᱫ ᱢᱤᱫᱴᱮᱱ ᱚᱠᱛᱮ ᱜᱮ ᱛᱟᱦᱮᱸ ᱠᱟᱱᱟ, ᱢᱮᱱᱠᱷᱟᱱ ᱩᱱᱤ ᱜᱟᱫᱷᱟ ᱫᱚ ᱩᱱᱤ ᱵᱟᱧᱪᱟᱣ ᱠᱮᱫᱮᱭᱟ᱾ ᱟᱨ ᱱᱚᱰᱮ ᱟᱵᱚ ᱵᱚᱱ ᱧᱮᱞᱟ, ᱥᱟᱫᱷᱟᱨᱚᱱ ᱵᱚᱱ ᱢᱮᱛᱟᱜᱼᱟ, ᱢᱮᱱᱠᱷᱟᱱ ᱱᱚᱣᱟ ᱵᱤᱥᱚᱭ ᱨᱮ ᱟᱵᱚ ᱵᱚᱱ ᱵᱟᱞᱟᱢ ᱵᱤᱥᱚᱭ ᱨᱮᱵᱚᱱ ᱧᱮᱞ ᱞᱮᱠᱷᱟᱱ ᱩᱱᱤ ᱫᱚ ᱢᱤᱫᱴᱮᱱ ᱵᱮᱫᱷᱚᱨᱚᱢ ᱨᱮᱱᱟᱜ ᱦᱚᱨ ᱨᱮ ᱛᱟᱲᱟᱢ ᱠᱮᱫᱟ ᱢᱮᱱᱛᱮ ᱟᱵᱚ ᱵᱚᱱ ᱧᱟᱢᱟ᱾ ᱚᱱᱟ ᱫᱚ ᱫᱚᱥᱟᱨ ᱯᱟᱛᱨᱟᱥ ᱫᱚᱥᱟᱨ ᱦᱟᱹᱴᱤᱧ 15 ᱟᱨ 16 ᱨᱮᱯᱮ ᱯᱟᱲᱦᱟᱣ ᱞᱮᱠᱷᱟᱱ ᱚᱱᱟ ᱯᱮ ᱧᱟᱢᱟ᱾ ᱡᱤᱦᱩᱫᱟᱹ 1 ᱨᱮᱱᱟᱜ 11 ᱟᱨ 12 ᱨᱮᱯᱮ ᱯᱟᱲᱦᱟᱣ ᱞᱮᱠᱷᱟᱱ ᱚᱱᱟ ᱯᱮ ᱧᱟᱢᱟ᱾ ᱡᱚᱦᱚᱱ ᱥᱚᱫᱚᱨ 2 ᱨᱮᱱᱟᱜ 14 ᱨᱮᱯᱮ ᱯᱟᱲᱦᱟᱣ ᱞᱮᱠᱷᱟᱱ ᱩᱱᱤ ᱵᱤᱥᱚᱭ ᱨᱮᱯᱮ ᱧᱟᱢᱟ ᱡᱮ ᱩᱱᱤ ᱫᱚ ᱵᱮᱫᱷᱚᱨᱚᱢᱮ ᱞᱮᱠᱷᱟᱭᱮᱱᱟ᱾ ᱵᱚᱭᱦᱟ ᱢᱤᱥᱨᱟ ᱠᱚ, ᱟᱨᱦᱚᱸ ᱛᱮᱥᱟᱨᱟᱜ ᱵᱚᱱ ᱧᱮᱞᱟ ᱥᱟᱹᱣᱩᱞ, ᱚᱠᱚᱭ ᱫᱚ ᱤᱥᱨᱟᱭᱮᱞ ᱠᱚᱨᱮᱱ ᱢᱤᱫᱴᱮᱱ ᱯᱟᱹᱦᱤᱞ ᱨᱟᱡᱽ ᱮ ᱛᱟᱦᱮᱸ ᱠᱟᱱ, ᱚᱠᱚᱭ ᱫᱚ ᱥᱟᱢᱩᱭᱮᱞ ᱦᱚᱛᱮᱛᱮ ᱚᱡᱚᱜ ᱵᱟᱦᱟᱞ ᱦᱚᱪᱚ ᱞᱮᱱ᱾ ᱱᱚᱰᱮ ᱟᱵᱚ ᱵᱚᱱ ᱧᱮᱞᱟ ᱩᱱᱤ ᱫᱚ ᱟᱵᱚᱣᱟᱜ ᱱᱚᱡᱚᱨ ᱨᱮ ᱟᱹᱰᱤ ᱠᱟᱹᱴᱤᱡ ᱮ ᱠᱟᱹᱭ ᱠᱟᱫᱟ, ᱢᱮᱱᱠᱷᱟᱱ ᱤᱥᱚᱨ ᱱᱚᱡᱚᱨ ᱨᱮᱫᱚ ᱪᱮᱫ ᱦᱩᱭᱱᱟ? ᱟᱵᱚ 1 ᱥᱟᱢᱩᱭᱮᱞ 13 ᱨᱮᱱᱟᱜ 1 ᱠᱷᱚᱱ ᱟᱵᱚ ᱵᱚᱱ ᱯᱟᱲᱦᱟᱣ ᱞᱮᱠᱷᱟᱱ ᱚᱸᱰᱮ 15 ᱫᱷᱟᱹᱵᱤᱡ ᱚᱸᱰᱮ ᱵᱚᱱ ᱧᱟᱢᱟ ᱡᱮ ᱥᱟᱹᱣᱩᱞ ᱫᱚ ᱪᱮᱫ ᱮ ᱠᱟᱹᱢᱤ ᱠᱮᱫᱟ᱾ ᱛᱤᱱᱨᱮ ᱯᱷᱟᱹᱞᱤᱥᱴᱤ ᱠᱚᱫᱚ ᱞᱟᱹᱲᱦᱟᱹᱭ ᱞᱟᱹᱜᱤᱫ ᱠᱚ ᱦᱮᱡ ᱮᱱᱟ ᱟᱨ ᱩᱱᱤ ᱫᱚ ᱡᱮᱨᱮᱫᱚᱜ ᱥᱟᱢᱟᱝᱚᱜ ᱞᱟᱹᱜᱤᱫ ᱥᱟᱢᱩᱭᱮᱞ ᱴᱷᱮᱱ ᱠᱷᱚᱱᱮ ᱫᱤᱱ ᱦᱚᱪᱚ ᱞᱮᱱᱟ᱾ 7 ᱢᱟᱦᱟᱭ ᱫᱷᱟᱹᱵᱤᱡ ᱮ ᱱᱮᱰᱟ ᱞᱮᱫᱟᱭ ᱡᱮ ᱤᱧ ᱫᱚ 7 ᱢᱟᱦᱟ ᱫᱷᱟᱹᱵᱤᱡ ᱠᱚᱭᱚᱜ ᱦᱚᱨᱟᱹᱧ ᱢᱮ ᱟᱨ ᱡᱮᱨᱮᱫᱚᱜ ᱥᱟᱢᱟᱝᱟᱜ ᱟᱠᱚ ᱤᱧ ᱥᱟᱢᱟᱝᱟ ᱟᱨ ᱟᱢ ᱫᱚᱢ ᱞᱟᱹᱲᱦᱟᱹᱭᱟ᱾ ᱵᱚᱭᱦᱟ ᱢᱤᱥᱨᱟ ᱠᱚ, ᱛᱮᱦᱮᱧ ᱱᱚᱰᱮ ᱵᱚᱱ ᱧᱮᱞᱟ 8 ᱠᱷᱚᱱ 15 ᱫᱷᱟᱹᱵᱤᱡ, 1 ᱥᱟᱢᱩᱭᱮᱞ 13 ᱨᱮᱭᱟᱜ 8 ᱠᱷᱚᱱ 15 ᱫᱷᱟᱹᱵᱤᱡ ᱚᱸᱰᱮ ᱵᱚᱱ ᱧᱮᱞ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ ᱡᱮ ᱚᱱᱟ ᱱᱮᱰᱟ ᱫᱤᱱ ᱯᱟᱨᱚᱢᱚᱜ ᱠᱟᱱᱟ ᱟᱨ ᱩᱱᱠᱩ ᱫᱚ ᱥᱟᱹᱣᱩᱞ ᱛᱟᱠᱚ ᱫᱚ ᱩᱱᱠᱩ ᱯᱷᱤᱞᱤᱥᱛᱤ ᱠᱚ ᱧᱮᱞᱛᱮ ᱟᱹᱰᱤ ᱟᱸᱴ ᱠᱚ ᱵᱚᱛᱚᱨ ᱮᱱᱟ᱾ ᱟᱨ ᱚᱱᱟ ᱠᱚ ᱵᱚᱛᱚᱨ ᱮᱱᱛᱮ ᱥᱟᱹᱣᱩᱞ ᱮ ᱦᱩᱫᱤᱥ ᱠᱮᱫᱟ, ᱤᱧ ᱜᱮ ᱡᱮᱨᱮᱫᱚᱜᱼᱟ ᱥᱟᱢᱟᱝᱟᱜ ᱠᱚᱫᱚᱧ ᱥᱟᱢᱟᱝᱟ᱾ ᱟᱨ ᱩᱱᱤ ᱫᱚ ᱯᱨᱚᱵᱷᱩ ᱧᱩᱛᱩᱢ ᱛᱮ ᱡᱮᱨᱮᱫᱚᱜᱼᱟ ᱥᱟᱢᱟᱝᱟᱜ ᱠᱚᱭ ᱥᱟᱢᱟᱝ ᱠᱮᱫᱟ᱾ ᱚᱠᱟ ᱫᱚ 7 ᱫᱤᱱ ᱯᱟᱨᱚᱢᱚᱜ ᱠᱟᱱ ᱥᱮ 7 ᱫᱤᱱ ᱯᱟᱨᱚᱢᱮᱱ ᱨᱮ, ᱟᱨ ᱤᱱᱟᱹ ᱛᱟᱠ ᱨᱮᱜᱮ ᱥᱟᱢᱩᱭᱮᱞ ᱫᱚᱭ ᱦᱮᱡ ᱮᱱᱟ ᱟᱨ ᱩᱱᱤᱭ ᱢᱮᱛᱟ ᱫᱮᱭᱟ, ᱟᱢ ᱫᱚ ᱪᱮᱫ ᱮᱢ ᱪᱮᱠᱟ ᱠᱮᱫᱟ? ᱮᱱᱛᱮ ᱱᱚᱣᱟ ᱫᱚ ᱵᱷᱟᱜᱮᱭᱟᱜ ᱫᱚ ᱵᱟᱢ ᱪᱤᱠᱟᱹᱣ ᱠᱟᱫᱟ, ᱟᱢ ᱫᱚ ᱱᱚᱣᱟ ᱠᱟᱹᱢᱤ ᱡᱟᱹᱨᱩᱲ ᱫᱚ ᱵᱟᱝ ᱠᱟᱱ ᱛᱟᱦᱮᱸ ᱠᱟᱱ ᱛᱟᱢᱟ᱾ ᱢᱮᱱᱠᱷᱟᱱ ᱟᱵᱚ ᱚᱸᱰᱮ ᱵᱚᱱ ᱧᱮᱞᱟ ᱡᱮ ᱥᱟᱹᱣᱩᱞ ᱫᱚ ᱪᱮᱫ ᱮ ᱨᱚᱲ ᱨᱩᱣᱟᱹᱲ ᱟᱫᱮᱭᱟ, ᱡᱮ ᱦᱚᱲ ᱠᱚᱫᱚ ᱠᱚ ᱦᱟᱱᱛᱮ ᱱᱟᱛᱮ ᱠᱚ ᱵᱚᱛᱚᱨ ᱛᱮᱠᱚ ᱧᱤᱨ ᱡᱚᱝ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱤ ᱦᱩᱫᱤᱥ ᱠᱮᱫᱟ, ᱥᱟᱹᱣᱩᱞᱮ ᱦᱩᱫᱤᱥ ᱠᱮᱫᱟ ᱡᱮ ᱥᱟᱢᱩᱭᱮᱞ ᱢᱟ ᱵᱟᱭ ᱦᱤᱡᱩᱜ ᱠᱟᱱ, ᱟᱨ ᱚᱱᱟ ᱤᱭᱟᱹ ᱛᱮᱜᱮ ᱱᱚᱣᱟ ᱠᱟᱹᱢᱤ ᱫᱚ ᱥᱮ ᱱᱚᱣᱟ ᱥᱮᱣᱟ ᱠᱟᱹᱢᱤ ᱫᱚ, ᱱᱚᱣᱟ ᱡᱮᱨᱮᱫᱚᱜ ᱥᱟᱢᱟᱝᱚᱜ ᱠᱟᱹᱢᱤ ᱫᱚ ᱤᱧ ᱠᱟᱹᱢᱤᱭᱟ᱾ ᱵᱚᱭᱦᱟ ᱢᱤᱥᱨᱟ ᱠᱚ, ᱛᱮᱦᱮᱧ ᱱᱚᱰᱮ ᱵᱚᱱ ᱧᱮᱞᱟ ᱡᱮ ᱥᱟᱹᱣᱩᱞ ᱫᱚ ᱩᱱᱤ ᱫᱚ ᱤᱥᱚᱨ ᱴᱷᱮᱱ ᱠᱷᱚᱱ ᱩᱱᱤ ᱫᱚᱭ ᱵᱮᱵᱚᱥᱩᱛ ᱦᱚᱪᱚᱭᱮᱱᱟ᱾ ᱟᱨ 15 ᱦᱟᱹᱴᱤᱧ ᱨᱮᱭᱟᱜ ᱟᱯᱮ ᱯᱮ ᱧᱮᱞ ᱛᱟᱵᱚᱱ ᱠᱷᱟᱡ 20-21 ᱨᱮ, ᱚᱸᱰᱮ ᱦᱚᱸ ᱥᱟᱹᱣᱩᱞᱟᱜ ᱵᱟᱹᱲᱤᱡ ᱠᱟᱹᱢᱤ ᱵᱤᱥᱚᱭ ᱨᱮ ᱟᱵᱚ ᱵᱚᱱ ᱧᱟᱢᱟ᱾ ᱟᱨ ᱚᱱᱟ ᱫᱚ ᱟᱵᱚ ᱱᱚᱡᱚᱨ ᱨᱮ ᱟᱹᱰᱤ ᱠᱟᱹᱴᱤᱡ ᱜᱮᱵᱚᱱ ᱧᱮᱞᱟ᱾ ᱛᱚᱵᱮ ᱛᱮᱦᱮᱧ ᱟᱵᱚ ᱱᱚᱣᱟ ᱠᱚ ᱵᱤᱥᱚᱭ ᱨᱮ ᱟᱵᱚ ᱪᱮᱫ ᱵᱚᱱ ᱦᱩᱫᱤᱥᱟ? ᱟᱨ ᱱᱚᱣᱟ ᱠᱚ ᱦᱩᱫᱤᱥ ᱛᱟᱵᱚᱱ ᱯᱮ ᱥᱮ ᱵᱩᱡᱷᱟᱹᱣ ᱛᱟᱵᱚᱱ ᱯᱮ, ᱠᱟᱹᱭ ᱟᱨ ᱤᱠᱟᱹ ᱫᱚ ᱚᱠᱟ ᱴᱷᱮᱱ ᱢᱮᱱᱟᱜᱼᱟ? ᱟᱵᱚ ᱛᱮᱦᱮᱧ ᱵᱚᱱ ᱧᱮᱞᱟ, ᱠᱟᱹᱦᱛᱩ ᱯᱩᱛᱷᱤ 28 ᱨᱮᱱᱟᱜ 13 ᱨᱮᱵᱚᱱ ᱧᱮᱞ ᱞᱮᱠᱷᱟᱱ ᱱᱚᱝᱠᱟ ᱚᱞ ᱟᱠᱟᱱᱟ ᱡᱮ, ᱚᱠᱚᱭ ᱦᱚᱲ ᱟᱭᱟᱜ ᱠᱟᱹᱭᱮ ᱫᱟᱯᱟᱞᱟ ᱟᱨ ᱩᱱᱤᱭᱟᱜ ᱫᱚ ᱪᱮᱫ ᱵᱷᱟᱹᱜᱤᱭᱟᱜ ᱦᱚᱸ ᱵᱟᱝ ᱦᱩᱭᱩᱜᱼᱟ, ᱢᱮᱱᱠᱷᱟᱱ ᱚᱠᱚᱭ ᱠᱟᱹᱭ ᱟᱡ ᱮ ᱟᱸᱜᱚᱪᱟ ᱟᱨ ᱚᱱᱟ ᱠᱚᱭ ᱵᱟᱹᱜᱤ ᱜᱤᱰᱤᱭᱟᱜᱼᱟ, ᱩᱱᱤᱭᱟᱜ ᱫᱚ ᱵᱷᱟᱹᱜᱤᱭᱟᱜ ᱦᱩᱭᱩᱜᱼᱟ᱾ ᱚᱱᱟ ᱟᱵᱚ ᱵᱚᱱ ᱧᱮᱞᱟ᱾ ᱫᱚᱥᱟᱨ ᱠᱟᱨᱛᱮ ᱟᱵᱚ ᱵᱚᱱ ᱧᱮᱞᱟ ᱡᱤᱨᱤᱢᱤᱭᱟᱹ 17 ᱨᱮᱭᱟᱜ 9-10 ᱨᱮ᱾ ᱚᱸᱰᱮ ᱟᱵᱚ ᱵᱚᱱ ᱧᱮᱞ ᱞᱮᱠᱷᱟᱱ ᱚᱸᱰᱮ ᱵᱚᱱ ᱧᱟᱢᱟ ᱡᱮ ᱢᱚᱱ ᱫᱚ ᱟᱹᱰᱤ ᱴᱟᱹᱯᱤᱭᱟᱜ ᱠᱟᱱᱟ, ᱟᱨ ᱢᱚᱱ ᱫᱚ ᱟᱹᱰᱤ ᱴᱟᱹᱯᱤᱭᱟᱜ ᱠᱟᱱᱟ, ᱟᱨ ᱢᱚᱱ ᱫᱚ ᱤᱥᱚᱨᱟᱜ ᱠᱟᱛᱷᱟ ᱠᱚ ᱥᱮ ᱤᱥᱚᱨᱟᱜ ᱦᱚᱨ ᱨᱮᱭᱟᱜ ᱮ ᱴᱟᱹᱯᱤᱭᱟ, ᱟᱨ ᱯᱨᱚᱵᱷᱩ ᱫᱚ ᱚᱱᱟᱭ ᱵᱟᱰᱟᱭᱟ, ᱚᱱᱟ ᱡᱚᱛᱚ ᱢᱚᱱ, ᱢᱤᱢᱤᱫ ᱦᱚᱲᱟᱜ ᱢᱚᱱ ᱚᱱᱛᱚᱨ ᱠᱚ ᱫᱩᱸᱰᱷᱟᱹᱣ ᱠᱟᱫᱟ ᱥᱮ ᱩᱱᱤᱭᱟᱜ ᱢᱚᱱ ᱚᱱᱛᱚᱨ ᱠᱚ ᱵᱟᱰᱟᱭ ᱠᱟᱫᱟ, ᱟᱨ ᱚᱱᱠᱟᱛᱮ ᱢᱤᱢᱤᱫ ᱦᱚᱲᱟᱜ ᱠᱟᱹᱢᱤ ᱞᱮᱠᱟ ᱩᱱᱤ ᱫᱚᱭ ᱦᱟᱞᱟ ᱦᱟᱹᱞᱤ ᱠᱚᱣᱟ᱾ ᱛᱮᱦᱮᱧ ᱟᱵᱚ ᱱᱚᱰᱮ ᱱᱚᱣᱟ ᱮᱭᱟᱭ ᱜᱚᱴᱮᱡ ᱵᱤᱥᱚᱭ ᱠᱷᱚᱱ ᱟᱵᱚ ᱵᱚᱱ ᱪᱮᱫ ᱫᱟ ᱡᱮ ᱚᱠᱟ ᱫᱚ ᱡᱮᱥᱟᱭᱟ 1 ᱨᱮᱭᱟᱜ 18 ᱨᱮ ᱢᱮᱱᱮᱫ ᱠᱟᱱ, "ᱦᱤᱡᱩᱜ ᱯᱮ ᱟᱨ ᱵᱚᱱ ᱜᱟᱞᱢᱟᱨᱟᱣᱟ᱾ ᱥᱤᱸᱫᱩᱨ ᱟᱨᱟᱜ ᱠᱟᱹᱭ ᱠᱟᱱ ᱨᱮᱦᱚᱸ ᱟᱯᱮ ᱡᱩᱫᱤ ᱯᱮ ᱟᱸᱜᱚᱪ ᱞᱮᱱᱠᱷᱟᱱ ᱟᱨ ᱠᱟᱹᱭ ᱯᱮ ᱤᱠᱟᱹ ᱞᱮᱠᱷᱟᱱ, ᱠᱟᱹᱭ ᱯᱮ ᱟᱸᱜᱚᱪ ᱞᱮᱠᱷᱟᱱ ᱟᱨ ᱤᱧᱟᱹᱜ ᱦᱩᱠᱩᱢ ᱯᱮ ᱫᱚᱦᱚ ᱞᱮᱠᱷᱟᱱ ᱥᱮ ᱤᱧ ᱴᱷᱮᱱ ᱯᱮ ᱜᱟᱞᱢᱟᱨᱟᱣ ᱥᱚᱞᱦᱟ ᱞᱮᱠᱷᱟᱱ ᱫᱚ ᱥᱤᱸᱫᱩᱨ ᱟᱨᱟᱜ ᱠᱟᱹᱭ ᱨᱮᱦᱚᱸ ᱮᱱᱨᱮᱦᱚᱸ ᱯᱩᱸᱰᱩᱜᱼᱟ᱾" ᱟᱵᱚ ᱱᱚᱣᱟ ᱵᱤᱥᱚᱭ ᱨᱮ ᱟᱵᱚ ᱱᱚᱰᱮ ᱵᱚᱱ ᱧᱟᱢ ᱮᱫᱟ ᱡᱮ ᱯᱨᱚᱵᱷᱩ ᱫᱚ ᱟᱵᱚᱣᱟᱜ ᱢᱚᱱ ᱚᱱᱛᱚᱨᱮ ᱵᱟᱰᱟᱭᱟ᱾ ᱡᱟᱦᱟᱸᱭ ᱦᱚᱲ ᱡᱩᱫᱤ ᱡᱟᱦᱟᱱᱟᱜ ᱵᱟᱭᱪᱟᱱᱥ ᱮ ᱠᱟᱹᱭ ᱞᱮᱠᱷᱟᱡ ᱨᱮᱦᱚᱸ, ᱩᱱᱤᱭᱟᱜ ᱢᱚᱱ ᱚᱱᱛᱚᱨ ᱠᱚ ᱠᱷᱚᱱ ᱯᱨᱚᱵᱷᱩ ᱫᱚᱭ ᱤᱠᱟᱹ ᱠᱟᱛᱟᱭᱟ᱾ ᱩᱱᱤᱭᱟᱜ ᱢᱚᱱ ᱚᱱᱛᱚᱨ ᱪᱮᱫ ᱠᱟᱱ ᱛᱟᱭᱟ ᱟᱨ ᱚᱱᱟ ᱞᱮᱠᱟᱛᱮ ᱯᱨᱚᱵᱷᱩ ᱴᱷᱮᱱ ᱠᱷᱚᱱ ᱤᱠᱟᱹᱭ ᱧᱟᱢᱟ᱾ ᱢᱮᱱᱠᱷᱟᱱ ᱯᱨᱚᱵᱷᱩ ᱠᱟᱹᱴᱤᱡ ᱠᱟᱹᱭ ᱠᱟᱱ ᱨᱮᱦᱚᱸ, ᱟᱵᱚ ᱚᱠᱟ ᱫᱚᱵᱚᱱ ᱧᱟᱢ ᱠᱮᱫᱟ 1 ᱡᱚᱦᱚᱱ 5 ᱨᱮᱱᱟᱜ 16-17 ᱨᱮ, ᱡᱮ ᱡᱚᱛᱚ ᱵᱮᱫᱷᱚᱨᱚᱢ ᱜᱮ ᱠᱟᱹᱭ ᱠᱟᱱᱟ, ᱟᱨ ᱚᱠᱟᱴᱟᱜ ᱫᱚ ᱢᱤᱢᱤᱫ ᱜᱚᱴᱮᱱ ᱠᱟᱹᱭ ᱢᱮᱱᱟᱜᱼᱟ, ᱚᱱᱟ ᱫᱚ ᱵᱟᱝ ᱜᱩᱡᱩᱜ ᱠᱟᱹᱭ᱾ ᱛᱮ ᱛᱤᱦᱤᱧ ᱟᱵᱚ ᱧᱮᱞ ᱮᱫᱟ, ᱚᱠᱟᱴᱟᱜ ᱫᱚ ᱠᱟᱹᱭ, ᱢᱤᱫᱴᱮᱱ ᱢᱤᱫ ᱦᱚᱲᱮ ᱠᱟᱹᱭ ᱞᱮᱠᱷᱟᱱ ᱩᱱᱤ ᱫᱚ ᱟᱭᱟᱜ ᱠᱟᱹᱭ ᱮ ᱟᱸᱜᱚᱪᱟ, ᱥᱮ ᱟᱭᱟᱜ ᱢᱚᱱ ᱥᱟᱯᱷᱟ ᱜᱮᱛᱟᱭᱟ, ᱵᱟᱭ ᱪᱟᱱᱥ ᱩᱱᱤ ᱫᱚᱭ ᱠᱟᱹᱭ ᱠᱮᱫᱟ, ᱛᱮ ᱚᱱᱠᱟ ᱞᱮᱠᱟᱛᱮ ᱩᱱᱤᱭᱟᱜ ᱠᱟᱹᱭ ᱫᱚ ᱯᱨᱚᱵᱷᱩ ᱴᱷᱮᱱ ᱠᱷᱚᱱ ᱤᱠᱟᱹᱜ ᱛᱟᱭᱟ ᱟᱨ ᱵᱷᱟᱹᱞᱟᱹᱭ ᱦᱩᱭᱩᱜ ᱛᱟᱭᱟ᱾ ᱟᱨ ᱚᱱᱟ ᱫᱚ ᱥᱮᱨᱢᱟ ᱨᱟᱡᱽ ᱞᱟᱹᱜᱤᱫ ᱦᱚᱸ ᱢᱤᱫᱴᱮᱱ ᱟᱹᱭᱫᱟᱹᱨᱤ ᱜᱮ ᱦᱩᱭᱩᱜᱼᱟ᱾ ᱵᱚᱭᱦᱟ ᱢᱤᱥᱨᱟ, ᱛᱮᱦᱮᱧ ᱟᱵᱚ ᱱᱚᱰᱮ ᱵᱚᱱ ᱧᱟᱢ ᱮᱫᱟ ᱠᱟᱹᱭ ᱟᱨ ᱤᱠᱟᱹ ᱵᱟᱵᱚᱛ ᱨᱮ᱾ ᱛᱮᱦᱮᱧ ᱥᱟᱹᱨᱤᱜᱮ ᱪᱮᱛᱟᱱ ᱨᱮ ᱚᱠᱚᱭ ᱫᱚ ᱞᱩᱛ, ᱡᱤᱦᱩᱫᱟ, ᱫᱟᱹᱣᱩᱫ ᱟᱨ ᱨᱟᱦᱟᱵ ᱠᱩᱥᱵᱤ, ᱱᱩᱠᱩᱣᱟᱜ ᱠᱟᱹᱭ ᱟᱵᱚ ᱛᱚᱡᱽᱵᱤᱡᱽ ᱠᱟᱛᱮ ᱵᱚᱱ ᱦᱩᱫᱤᱥᱟ ᱡᱮ ᱱᱩᱠᱩᱣᱟᱜ ᱫᱚ ᱪᱮᱫ ᱠᱟᱹᱭ ᱛᱟᱦᱮᱸ ᱠᱟᱱ ᱛᱟᱠᱚᱣᱟ, ᱟᱨ ᱚᱱᱟ ᱞᱮᱠᱟᱛᱮ ᱩᱱᱠᱩᱣᱟᱜ ᱠᱟᱹᱭ ᱫᱚ ᱤᱠᱟᱹᱭᱮᱱ ᱛᱟᱠᱚᱣᱟ᱾ ᱩᱱᱠᱩᱣᱟᱜ ᱚᱱᱛᱚᱨ ᱠᱚ ᱥᱮᱱ ᱠᱷᱚᱱ ᱥᱮ ᱩᱱᱠᱩᱣᱟᱜ ᱠᱟᱹᱢᱤ ᱠᱚ ᱥᱮᱱ ᱠᱷᱚᱱ ᱥᱮ ᱩᱱᱠᱩ ᱫᱚ ᱚᱱᱟ ᱵᱟᱹᱲᱤᱡᱟᱜ ᱠᱚ ᱠᱟᱹᱢᱤ, ᱵᱟᱹᱲᱤᱡᱟᱜ ᱠᱚ ᱵᱟᱹᱜᱤ ᱜᱤᱰᱤᱭᱮᱫᱟ ᱟᱨ ᱴᱷᱤᱠᱟᱜ ᱨᱮᱠᱚ ᱪᱟᱞᱟᱣᱮᱱ ᱥᱮᱫ ᱞᱮᱠᱟᱛᱮ, ᱚᱱᱟ ᱤᱥᱚᱨᱮ ᱵᱟᱰᱟᱭ ᱠᱟᱱ ᱛᱟᱦᱮᱱ ᱥᱮᱫ ᱞᱮᱠᱟᱛᱮ, ᱩᱱᱠᱩ ᱫᱚ ᱞᱟᱹᱴᱩ ᱠᱟᱹᱭ ᱠᱟᱱ ᱛᱟᱦᱮᱸ ᱠᱟᱱ ᱨᱮᱦᱚᱸ, ᱮᱱᱨᱮᱦᱚᱸ ᱩᱱᱠᱩ ᱫᱚ ᱢᱤᱫᱴᱮᱱ ᱫᱷᱚᱨᱚᱢ ᱦᱚᱲ ᱠᱚ ᱞᱮᱠᱷᱟᱭᱮᱱᱟ᱾ ᱟᱨ ᱟᱵᱚ ᱞᱟᱛᱟᱨ ᱨᱮᱵᱚᱱ ᱧᱮᱞᱟ ᱮᱥᱟᱣ, ᱵᱟᱞᱟᱢ, ᱥᱟᱹᱣᱩᱞ, ᱟᱨᱦᱚᱸ ᱟᱹᱰᱤ ᱩᱛᱟᱹᱨ ᱠᱚ ᱢᱮᱱᱟᱜ ᱠᱚᱣᱟ, ᱢᱮᱱᱠᱷᱟᱱ ᱱᱩᱠᱩ ᱯᱮᱭᱟ ᱦᱚᱲᱟᱜ ᱤᱧᱤᱧ ᱞᱟᱹᱭ ᱟᱯᱮ ᱠᱟᱱᱟ ᱡᱮ ᱱᱩᱠᱩᱣᱟᱜ ᱠᱟᱹᱭ ᱟᱹᱰᱤ ᱠᱟᱹᱴᱤᱡ ᱟᱵᱚ ᱵᱚᱱ ᱧᱮᱞ ᱞᱮᱠᱷᱟᱡ ᱨᱮᱦᱚᱸ, ᱩᱱᱠᱩᱣᱟᱜ ᱢᱚᱱ ᱚᱱᱛᱚᱨ ᱠᱚ ᱨᱮᱭᱟᱜ ᱠᱟᱛᱷᱟ ᱤᱥᱚᱨ ᱫᱚᱭ ᱵᱟᱰᱟᱭ ᱠᱟᱱ ᱛᱟᱦᱮᱸ ᱠᱟᱱᱟ, ᱟᱨ ᱚᱱᱟ ᱤᱭᱟᱹᱛᱮ ᱩᱱᱠᱩᱣᱟᱜ ᱠᱟᱹᱭ ᱠᱚᱫᱚ ᱵᱟᱝ ᱤᱠᱟᱹ ᱞᱮᱱ ᱛᱟᱠᱚᱣᱟ, ᱟᱨ ᱩᱱᱠᱩ ᱫᱚ ᱵᱮᱫᱷᱚᱨᱚᱢ ᱠᱚ ᱞᱮᱠᱷᱟ ᱦᱚᱪᱚᱭᱮᱱᱟ᱾ ᱱᱚᱣᱟ ᱟᱵᱚ ᱯᱩᱥᱴᱟᱹ ᱯᱩᱥᱴᱤ ᱵᱟᱭᱵᱮᱞ ᱨᱮᱵᱚᱱ ᱧᱟᱢ ᱮᱫᱟ᱾ ᱟᱨ ᱚᱱᱟ ᱤᱭᱟᱹᱛᱮ ᱛᱮᱦᱮᱧ ᱟᱵᱚ ᱟᱯᱱᱟᱨ ᱵᱚᱱ ᱦᱩᱫᱤᱥᱚᱜᱼᱟ ᱡᱮ ᱟᱵᱚ ᱛᱮᱦᱮᱧ ᱟᱵᱚᱣᱟᱜ ᱠᱟᱹᱭ ᱫᱚ ᱢᱮᱱᱟᱜ ᱜᱮᱛᱟᱵᱚᱱᱟ, ᱟᱨ ᱟᱵᱚ ᱫᱚ ᱡᱟᱣ ᱜᱮᱵᱚᱱ ᱠᱟᱹᱭ ᱤᱫᱤᱭᱮᱫᱟ, ᱢᱮᱱᱠᱷᱟᱱ ᱛᱤᱱᱟᱹᱜ ᱦᱚᱲ ᱟᱯᱱᱟᱨᱟᱜ ᱠᱟᱹᱭ ᱠᱷᱚᱱ ᱵᱚᱱ ᱥᱚᱱᱛᱚᱨᱚᱜ ᱠᱟᱱᱟ, ᱟᱨ ᱛᱤᱱᱟᱹᱜ ᱦᱚᱲ ᱟᱵᱚᱣᱟᱜ ᱠᱟᱹᱭ ᱵᱚᱱ ᱵᱟᱹᱜᱤ ᱜᱤᱰᱤᱭᱟᱜ ᱠᱟᱱᱟ, ᱟᱨ ᱟᱵᱚᱣᱟᱜ ᱠᱟᱹᱭ ᱵᱟᱵᱚᱫ ᱨᱮ ᱤᱥᱚᱨ ᱴᱷᱮᱱ ᱵᱚᱱ ᱥᱩᱨᱩᱜ ᱠᱟᱱᱟ, ᱟᱨ ᱚᱱᱟ ᱠᱚᱵᱚᱱ ᱵᱟᱹᱜᱤ ᱜᱤᱰᱤᱭᱟᱜ ᱠᱟᱱᱟ, ᱟᱨ ᱤᱥᱚᱨᱟᱜ ᱦᱚᱨ ᱨᱮ ᱛᱟᱲᱟᱢ ᱞᱟᱹᱜᱤᱫ ᱵᱚᱱ ᱞᱟᱹᱜᱤᱫ ᱯᱟᱲᱟᱜ ᱠᱟᱱᱟ ᱥᱮᱵᱚᱱ ᱜᱟᱜᱚᱪᱚᱜ ᱠᱟᱱᱟ᱾ ᱟᱨ ᱚᱱᱟᱜᱮ ᱛᱮᱦᱮᱧ ᱟᱵᱚ ᱱᱚᱰᱮ ᱡᱚᱦᱚᱱ 3 ᱨᱮᱭᱟᱜ 18 ᱠᱷᱚᱱ 21 ᱫᱷᱟᱹᱵᱤᱡ ᱨᱮ ᱠᱟᱛᱷᱟ ᱵᱚᱱ ᱧᱟᱢ ᱮᱫᱟ ᱡᱮ ᱟᱨ ᱵᱤᱪᱟᱹᱨ ᱛᱮᱫᱚ ᱱᱚᱜᱼᱚᱭ ᱱᱚᱣᱟ ᱠᱟᱱ ᱜᱮᱭᱟ, ᱵᱤᱪᱟᱹᱨ ᱛᱮᱫᱚ ᱚᱠᱚᱭ ᱦᱚᱲ ᱫᱚ ᱢᱟᱨᱥᱟᱞ ᱨᱮ ᱵᱟᱭ ᱦᱤᱡᱩᱜ ᱠᱟᱱᱟ ᱟᱨ ᱟᱭᱟᱜ ᱠᱟᱹᱢᱤ ᱠᱚ ᱩᱱᱤ ᱫᱚ ᱢᱟᱨᱥᱟᱞ ᱨᱮ ᱵᱟᱭ ᱟᱹᱜᱩᱭᱮᱫᱟ, ᱚᱱᱮ ᱟᱭᱟᱜ ᱠᱟᱹᱢᱤ ᱠᱚ ᱫᱚ ᱵᱷᱟᱹᱜᱤ ᱜᱮᱭᱟ ᱢᱮᱱ ᱠᱟᱛᱮ ᱩᱱᱤ ᱫᱟᱯᱟᱞᱮᱫ ᱠᱟᱱ, ᱟᱨ ᱩᱱᱤ ᱫᱚᱭ ᱵᱤᱪᱟᱹᱨ ᱦᱚᱪᱚᱜ ᱠᱟᱱᱟ ᱱᱤᱛ ᱦᱚᱸ ᱟᱨ ᱛᱟᱭᱱᱚᱢ ᱛᱮᱦᱚᱸ ᱵᱤᱪᱟᱹᱨᱚᱜ ᱦᱩᱭᱩᱜ ᱛᱟᱭᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱠᱷᱟᱴᱚ ᱠᱟᱛᱷᱟ ᱛᱮ ᱟᱵᱚ ᱵᱚᱱ ᱧᱮᱞᱟ ᱠᱟᱹᱭ ᱟᱨ ᱤᱠᱟᱹ ᱨᱮᱭᱟᱜ ᱱᱚᱣᱟ ᱵᱟᱹᱲᱛᱤ ᱠᱮ ᱵᱟᱹᱲᱛᱤ ᱟᱵᱚ ᱦᱩᱫᱤᱥ ᱡᱟᱹᱨᱩᱲ ᱛᱟᱵᱚᱱᱟ᱾ ᱪᱮᱫᱟᱜ ᱮᱱᱛᱮ ᱟᱵᱚᱣᱟᱜ ᱠᱟᱹᱭ ᱡᱩᱫᱤ ᱛᱟᱦᱮᱸ ᱞᱮᱱ ᱛᱟᱵᱚᱱ ᱠᱷᱟᱱ, ᱟᱵᱚ ᱫᱚ ᱱᱚᱨᱚᱠ ᱨᱮᱱ ᱵᱷᱟᱹᱜᱤᱭᱟᱹᱫᱟᱨᱤ ᱠᱟᱱᱟ ᱵᱚᱱ᱾ ᱟᱨ ᱟᱵᱚᱣᱟᱜ ᱠᱟᱹᱭ ᱡᱩᱫᱤ ᱯᱨᱚᱵᱷᱩᱭ ᱤᱠᱟᱹ ᱠᱮᱫ ᱛᱟᱵᱚᱱ ᱠᱷᱟᱱ ᱥᱮ ᱤᱠᱟᱹᱭᱮᱫ ᱛᱟᱵᱚᱱ ᱠᱷᱟᱱ, ᱛᱮ ᱟᱵᱚ ᱫᱚ ᱡᱤᱭᱚᱱ ᱨᱮᱱ ᱟᱹᱭᱫᱟᱹᱨᱤ ᱠᱚ ᱠᱟᱱᱟ ᱵᱚᱱ᱾ ᱟᱨ ᱱᱚᱣᱟ ᱥᱮᱫ ᱛᱮᱜᱮ ᱟᱵᱚ ᱵᱚᱱ ᱵᱟᱰᱟᱭᱮᱫᱟ ᱡᱮ ᱟᱵᱚᱣᱟᱜ ᱡᱩᱫᱤ, ᱟᱵᱚ ᱫᱚ ᱠᱟᱹᱭ ᱨᱮᱱ ᱠᱟᱱᱟ ᱵᱚᱱ ᱟᱨ ᱟᱵᱚ ᱫᱚ ᱡᱟᱣ ᱜᱮᱵᱚᱱ ᱠᱟᱹᱭᱫᱟ, ᱢᱮᱱᱠᱷᱟᱱ ᱚᱠᱚᱭᱮ ᱜᱟᱜᱚᱪᱚᱜ ᱠᱟᱱᱟ ᱟᱭᱟᱜ ᱠᱟᱹᱭ ᱠᱚ ᱵᱟᱹᱜᱤ ᱜᱤᱰᱤᱭᱟᱜ ᱞᱟᱹᱜᱤᱫ, ᱚᱠᱚᱭᱮ ᱥᱮᱸᱫᱽᱨᱟ ᱠᱟᱱᱟ ᱟᱡ ᱦᱩᱰᱤᱧ ᱢᱟᱨᱟᱝ ᱚᱠᱟ ᱠᱚᱭ ᱠᱟᱹᱭᱫᱟ ᱟᱨ ᱚᱱᱟ ᱠᱟᱹᱭ ᱠᱚ ᱧᱮᱞ ᱩᱨᱩᱢ ᱞᱟᱹᱜᱤᱫ, ᱧᱮᱞ ᱴᱷᱤᱠ ᱞᱟᱹᱜᱤᱫ, ᱟᱨ ᱚᱱᱟ ᱠᱚᱭ ᱵᱚᱛᱚᱨᱟᱜ ᱠᱟᱱᱟ ᱥᱮ ᱚᱱᱟ ᱠᱚ ᱵᱟᱹᱜᱤ ᱜᱤᱰᱤᱭᱟᱜ ᱮ ᱦᱩᱫᱤᱥ ᱫᱟ, ᱩᱱᱤᱭᱟᱜ ᱫᱚ ᱵᱷᱟᱹᱞᱟᱹᱭ ᱦᱩᱭᱩᱜᱼᱟ᱾ ᱟᱨ ᱚᱱᱟᱜᱮ ᱟᱵᱚ ᱵᱚᱱ ᱧᱮᱞ ᱞᱮᱠᱷᱟᱱ, ᱡᱚᱦᱚᱱ ᱥᱚᱫᱚᱨ 22 ᱨᱮᱱᱟᱜ 14 ᱨᱮ ᱧᱮᱞ ᱛᱟᱵᱚᱱ ᱯᱮ, ᱚᱸᱰᱮ ᱱᱚᱣᱟ ᱠᱟᱛᱷᱟ ᱚᱞ ᱢᱮᱱᱟᱜᱼᱟ ᱡᱮ, "ᱵᱷᱟᱹᱜᱟᱱ ᱜᱮᱭᱟ ᱠᱚ ᱩᱱᱠᱩ ᱦᱚᱲ ᱫᱚ ᱚᱠᱚᱭ ᱟᱠᱚᱱᱟᱜ ᱚᱭᱩᱱ ᱟᱝᱨᱚᱵ ᱠᱚ ᱟᱹᱨᱩᱵᱮᱫ ᱛᱟᱠᱚ᱾" ᱛᱮᱦᱮᱧ ᱟᱵᱚᱣᱟᱜ ᱟᱹᱭᱩᱱ ᱟᱝᱨᱚᱵ, ᱟᱵᱚᱣᱟᱜ ᱫᱷᱚᱨᱚᱢ ᱠᱟᱹᱢᱤ, ᱚᱠᱟ ᱫᱚ ᱡᱚᱦᱚᱱ ᱥᱚᱫᱚᱨ 19 ᱨᱮᱭᱟᱜ 8 ᱨᱮᱵᱚᱱ ᱧᱮᱞ ᱞᱮᱠᱷᱟᱱ ᱡᱮ ᱩᱭᱩᱱ ᱟᱝᱨᱚᱵ ᱫᱚ ᱠᱟᱱᱟ, ᱯᱩᱸᱰ ᱩᱭᱩᱱ ᱟᱝᱨᱚᱵ ᱫᱚ ᱠᱟᱱᱟ ᱡᱮ ᱫᱷᱚᱨᱚᱢ ᱠᱟᱹᱢᱤ᱾ ᱟᱨ ᱪᱮᱫ ᱟᱢᱟᱜ ᱫᱷᱚᱨᱚᱢ ᱠᱟᱹᱢᱤ ᱟᱢᱮᱢ ᱟᱹᱨᱩ ᱥᱟᱯᱷᱟᱭᱮᱫᱟ, ᱟᱢᱮᱢ ᱧᱮᱞ ᱮᱫᱟ ᱥᱮ ᱵᱟᱝ? ᱟᱨ ᱚᱱᱟ ᱥᱮᱫ ᱞᱮᱠᱟ ᱛᱮᱜᱮ ᱵᱷᱟᱹᱞᱟᱹᱭ ᱟᱨ ᱥᱟᱨᱟᱯ ᱫᱚ ᱟᱵᱚᱨᱮ ᱦᱮᱡ ᱯᱟᱲᱟᱜ ᱠᱟᱱᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱤᱧᱟᱹᱜ ᱵᱷᱤᱰᱤᱭᱳ ᱵᱮᱱᱟᱣ ᱨᱮᱭᱟᱜ ᱟᱥᱚᱞ ᱢᱚᱛᱞᱚᱵ ᱠᱟᱱ ᱜᱮᱭᱟ ᱡᱮᱢᱚᱱ ᱢᱤᱢᱤᱫ ᱦᱚᱲ ᱟᱵᱚ ᱴᱷᱤᱠ ᱴᱷᱤᱠᱟᱜ ᱤᱥᱚᱨᱟᱜ ᱠᱟᱛᱷᱟ ᱵᱚᱱ ᱵᱟᱰᱟᱭ ᱥᱮ ᱤᱥᱚᱨᱟᱜ ᱢᱚᱱᱮ ᱠᱚᱵᱚᱱ ᱵᱟᱰᱟᱭ ᱫᱟᱲᱮᱭᱟᱜ, ᱟᱨ ᱚᱱᱠᱟᱛᱮ ᱟᱵᱚᱣᱟᱜ ᱡᱤᱭᱚᱱ ᱨᱮᱭᱟᱜ ᱡᱚᱛᱚ ᱫᱤᱱ ᱨᱮ ᱤᱥᱚᱨᱟᱜ ᱢᱚᱱᱮ ᱠᱚᱵᱚᱱ ᱯᱩᱨᱟᱹᱣ ᱫᱟᱲᱮᱭᱟᱜ, ᱟᱨ ᱡᱟᱣᱜᱮ ᱯᱨᱚᱵᱷᱩ ᱨᱮ ᱡᱮᱢᱚᱱ ᱡᱟᱢᱟᱲ ᱵᱚᱱ ᱛᱟᱦᱮᱱ, ᱟᱨ ᱯᱨᱚᱵᱷᱩ ᱡᱤᱥᱩ ᱢᱟᱹᱥᱤ ᱫᱚᱥᱟᱨᱮ ᱦᱤᱡᱩᱜ ᱨᱮ ᱡᱮᱢᱚᱱ ᱟᱵᱚ ᱦᱚᱸ ᱢᱤᱢᱤᱫ, ᱟᱵᱚ ᱦᱚᱸ ᱡᱤᱥᱩ ᱨᱮᱱ ᱡᱮᱢᱚᱱ ᱵᱟᱪᱷᱟᱣ ᱠᱚᱵᱚᱱ ᱦᱩᱭᱩᱜ, ᱟᱨ ᱚᱱᱠᱟᱛᱮ ᱥᱮᱨᱢᱟ ᱨᱟᱡᱽ ᱨᱮᱱ ᱟᱹᱭᱫᱟᱹᱨᱤ ᱠᱚᱵᱚᱱ ᱦᱩᱭᱩᱜ᱾ ᱱᱤᱭᱟᱹ ᱜᱮ ᱠᱷᱟᱴᱚ ᱛᱮ ᱞᱟᱹᱭ ᱠᱟᱛᱮ ᱤᱧ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱥᱟᱨᱮᱡ ᱵᱷᱤᱰᱤᱭᱳ ᱨᱮ, ᱟᱨ ᱤᱥᱚᱨᱟᱜ ᱠᱟᱛᱷᱟ ᱠᱚᱵᱚᱱ ᱵᱟᱰᱟᱭ ᱤᱫᱤᱭᱟ, ᱟᱨ ᱚᱠᱟ ᱠᱚ ᱵᱟᱝ ᱵᱟᱰᱟᱭᱟ ᱟᱨ ᱥᱮ ᱵᱟᱝ ᱵᱩᱡᱷᱟᱹᱣᱟᱜ ᱠᱚ ᱛᱟᱦᱮᱱ ᱛᱟᱯᱮ ᱠᱷᱟᱡ, ᱟᱯᱮ ᱠᱚᱢᱮᱱᱴ ᱨᱮᱯᱮ ᱞᱟᱹᱭᱟᱹᱧᱟᱹ, ᱟᱨ ᱫᱟᱲᱮᱭᱟᱜ ᱵᱷᱳᱨ ᱟᱯᱮ ᱤᱧ ᱵᱟᱭᱵᱮᱞ ᱥᱮᱱ ᱠᱷᱚᱱᱤᱧ ᱞᱟᱹᱭ ᱟᱯᱮᱭᱟ᱾ ᱮᱱᱨᱮᱦᱚᱸ ᱡᱮᱢᱚᱱ ᱟᱵᱚ ᱢᱤᱢᱤᱫ ᱦᱚᱲᱟᱜ ᱠᱟᱹᱭ ᱠᱚ ᱤᱠᱟᱹᱜ ᱛᱟᱵᱚᱱ, ᱟᱨ ᱚᱱᱠᱟᱛᱮ ᱡᱮᱢᱚᱱ ᱥᱮᱨᱢᱟ ᱨᱟᱡᱽ ᱨᱮᱱ ᱟᱹᱭᱫᱟᱹᱨᱤ ᱠᱚᱜᱮ ᱵᱚᱱ ᱦᱩᱭᱩᱜ᱾ ᱱᱤᱭᱟᱹ ᱠᱷᱟᱴᱚ ᱜᱟᱯᱟᱞᱢᱟᱨᱟᱣ ᱠᱟᱛᱮ ᱤᱧ ᱢᱩᱪᱟᱹᱫ ᱮᱫ ᱛᱟᱵᱚᱱᱟ᱾ ᱛᱤᱱᱟᱹᱜ ᱦᱚᱲ ᱯᱮ ᱧᱮᱞ ᱠᱮᱫ ᱛᱟᱵᱚᱱᱟ, ᱡᱚᱛᱚ ᱦᱚᱲ ᱤᱧ ᱥᱮᱱ ᱠᱷᱚᱱ ᱯᱨᱚᱵᱷᱩ ᱧᱩᱛᱩᱢ ᱛᱮ ᱜᱩᱱᱢᱟᱱ ᱡᱚᱦᱟᱨ᱾ ᱥᱮᱞᱮᱫ ᱤᱧ ᱥᱟᱨᱦᱟᱣᱮᱫ ᱯᱮᱭᱟ᱾ ᱟᱨ ᱥᱟᱨᱮᱡ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱱᱤᱭᱟᱹ ᱠᱷᱟᱴᱚ ᱨᱚᱲ ᱠᱟᱛᱮ ᱤᱧ ᱢᱩᱪᱟᱹᱫ ᱠᱮᱫᱟ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱡᱚᱛᱚ ᱠᱚ ᱡᱚᱦᱟᱨ᱾